ᱠᱤᱱᱛᱩ ᱥᱟᱞᱠᱷᱟᱱ ᱢᱩᱨᱢᱩ ᱩᱱᱟᱹᱜ ᱜᱮᱭᱟᱱᱤ ᱮᱱᱟᱭ ᱡᱮ ᱟᱵᱚᱣᱟᱜ ᱵᱮᱵᱚᱥᱛᱷᱟ ᱛᱮᱦᱮᱧ ᱮ ᱵᱚᱫᱚᱞᱟ, ᱢᱤᱫᱴᱤᱡ ᱥᱚᱝᱜᱚᱴᱷᱚᱱ ᱵᱮᱱᱟᱣ ᱠᱟᱛᱮ ᱚᱱᱟ ᱦᱚᱸ᱾ ᱢᱟᱱᱮ ᱟᱹᱵᱤᱱ ᱢᱟᱹᱡᱷᱤ ᱪᱮᱛᱟᱱ ᱢᱟᱹᱡᱷᱤ ᱮᱭᱟᱭ, ᱤᱱᱟᱹᱠᱷᱟᱱ ᱟᱢ ᱵᱟᱵᱟ ᱡᱩᱫᱤ ᱠᱷᱟᱨᱟᱯ ᱜᱮᱭᱟ, ᱯᱟᱹᱨᱣᱟᱹ ᱦᱟᱺᱰᱤ ᱧᱩᱭᱮᱫᱼᱟᱭ, ᱵᱟᱹᱲᱤᱡ ᱜᱮᱭᱟᱭ, ᱚᱞ ᱯᱟᱲᱦᱟᱣ ᱵᱟᱹᱱᱩᱜ ᱮᱭᱟ, ᱤᱱᱟᱹᱠᱷᱟᱱ ᱮᱴᱟᱜ ᱵᱟᱵᱟᱢ ᱟᱹᱜᱩᱭᱮᱭᱟ? ᱵᱟᱝᱜᱟᱞᱤ ᱛᱟᱱᱟᱜ ᱟᱹᱜᱩ ᱠᱚᱭᱮᱢ, ᱩᱱᱤ ᱢᱟ ᱰᱷᱮᱨ ᱚᱞ ᱯᱟᱲᱦᱟᱣᱤᱡ ᱠᱟᱱᱟ, ᱵᱟᱝᱜᱟᱞᱤᱢ ᱵᱟᱵᱟ ᱟᱭᱟ? ᱪᱮ ᱵᱟᱝᱜᱟᱞᱤᱢ ᱟᱭᱳ ᱟᱭᱟ? ᱟᱢ ᱟᱭᱳ ᱢᱟ ᱵᱟᱭ ᱪᱮᱦᱨᱟ᱾ ᱟᱵᱚᱨᱮᱱ ᱥᱟᱱᱛᱟᱲ ᱠᱚᱨᱮᱱ ᱟᱭᱳ ᱠᱚᱫᱚ ᱩᱱᱟᱹᱜ ᱡᱮᱛᱮ ᱫᱚ ᱵᱟᱠᱚ ᱪᱮᱦᱨᱟ ᱱᱮᱛᱟᱨ ᱠᱚ ᱞᱮᱠᱟ᱾ ᱟᱫᱚ ᱩᱱᱫᱤᱱ ᱟᱭᱳ ᱠᱚᱢᱟ ᱵᱟᱠᱚ ᱪᱮᱦᱨᱟ, ᱤᱱᱟᱹᱠᱷᱟᱱ ᱮᱴᱟᱜ ᱟᱭᱳᱢ ᱟᱹᱜᱩᱭᱮᱭᱟ? ᱢᱟᱱᱮ ᱱᱚᱝᱠᱟᱱ ᱠᱟᱛᱷᱟᱭ ᱠᱟᱛᱷᱟᱭᱮᱜᱼᱟ, ᱵᱟᱠᱚ ᱪᱮᱦᱨᱟ, ᱥᱚᱢᱟᱡᱽ ᱵᱟᱠᱚ ᱵᱟᱧᱪᱟᱣᱮᱜᱼᱟ᱾ ᱮ ᱵᱷᱟᱹᱭ, ᱤᱧ ᱢᱟ ᱱᱚᱜᱼᱚᱭ ᱤᱧ ᱞᱟᱹᱭᱟ᱾ ᱚᱠᱛᱚ ᱦᱚᱸ ᱮᱠᱵᱟᱨᱮ ᱠᱷᱟᱴᱚ ᱜᱮᱭᱟ᱾ ᱮᱱᱠᱷᱟᱱ ᱥᱮᱸᱜᱮᱞ ᱚᱵᱷᱤᱡᱟᱱᱟᱜ ᱡᱟᱦᱟᱸᱭ ᱞᱟᱹᱭ ᱫᱟᱭ, ᱟᱡ ᱦᱟᱥᱟ ᱵᱷᱟᱥᱟ ᱤᱫᱤ ᱠᱟᱛᱮ ᱠᱟᱹᱢᱤᱭ ᱫᱟᱭ, ᱦᱟᱥᱟ ᱵᱟᱧᱪᱟᱣ ᱤᱫᱤ ᱠᱟᱛᱮ ᱠᱟᱹᱢᱤᱭ ᱫᱟᱭ, ᱮᱱᱠᱷᱟᱱ ᱟᱢ ᱢᱟ ᱥᱮᱸᱜᱮᱞ ᱚᱵᱷᱤᱡᱟᱱ ᱨᱤᱱᱤᱡ ᱡᱟᱦᱟᱸ ᱟᱹᱭᱩᱨᱤᱭᱟᱹ ᱥᱟᱞᱠᱷᱟᱱ ᱢᱩᱨᱢᱩ ᱥᱟᱶ ᱮᱢ ᱠᱟᱹᱢᱤ ᱟᱠᱟᱫᱟ, ᱟᱨ ᱛᱤᱱᱟᱹᱜ ᱴᱟᱭ ᱠᱟᱹᱢᱤ ᱟᱠᱟᱫᱟᱭ ᱦᱟᱥᱟ ᱵᱟᱧᱪᱟᱣ ᱤᱫᱤ ᱠᱟᱛᱮ? ᱤᱥᱩ ᱞᱮ ᱟᱹᱜᱩᱭᱮᱜᱼᱟ ᱱᱤᱛᱚᱜ, ᱡᱮ ᱤᱱᱟᱨ ᱞᱟᱭᱤᱱ ᱯᱟᱨᱢᱤᱴ ᱨᱮᱱᱟᱜ ᱵᱚᱱ ᱠᱟᱛᱷᱟᱭᱟ᱾ ᱟᱨ ᱥᱟᱱᱛᱟᱲᱟᱜ ᱮᱨᱤᱭᱟ ᱨᱮᱫᱚ ᱡᱟᱦᱟᱸᱭ ᱜᱮ ᱫᱤᱠᱩ ᱵᱤᱡᱽᱱᱮᱥ ᱮᱜᱼᱟᱭ, ᱜᱨᱟᱢ ᱥᱚᱵᱷᱟ ᱠᱷᱚᱱ ᱯᱟᱨᱢᱤᱴ ᱠᱟᱛᱮ, ᱯᱟᱨᱢᱤᱥᱚᱱ ᱠᱟᱛᱮ ᱜᱮ ᱮᱱᱟᱝ ᱩᱱᱤ ᱵᱤᱡᱽᱱᱮᱥ ᱫᱟᱲᱮᱭᱟᱜᱼᱟ᱾ ᱟᱨ ᱡᱟᱦᱟᱸ ᱜᱮ ᱤᱧᱟᱹᱜ ᱦᱟᱥᱟ ᱨᱮᱠᱚ ᱵᱤᱡᱽᱱᱮᱥ ᱮᱜᱼᱟ, ᱚᱱᱟ ᱨᱮᱱᱟᱜ ᱤᱧ ᱨᱚᱭᱟᱞᱴᱤ ᱫᱚᱨᱠᱟᱨ ᱠᱟᱛᱮ, ᱥᱮ ᱵᱟᱝ? ᱟᱱᱴᱟᱜ ᱠᱩᱲᱟᱹᱣ ᱠᱟᱛᱮ, ᱢᱟᱱᱮ ᱪᱟᱥᱵᱟᱥ ᱠᱟᱛᱮ ᱡᱟᱦᱟᱸ ᱞᱮ ᱠᱩᱲᱟᱹᱣ ᱟᱠᱟᱫ, ᱚᱱᱟ ᱠᱩᱲᱟᱹᱣ ᱨᱮᱱᱟᱜ ᱡᱟᱦᱟᱸ ᱨᱟᱥᱟ ᱛᱮᱫ ᱞᱮ ᱮᱢᱟᱢ ᱠᱟᱱᱟ, ᱚᱱᱟ ᱜᱮᱞᱮ ᱮᱢᱮᱜᱼᱟ ᱞᱮ, ᱪᱩᱨᱩᱡᱮᱜᱼᱟ ᱞᱮ᱾ ᱛᱮᱦᱮᱧ ᱟᱢ ᱤᱱᱟᱹ ᱠᱷᱟᱱ ᱟᱢ ᱡᱮ ᱵᱷᱤᱛᱟᱹᱨ ᱨᱮᱢ ᱵᱚᱸᱜᱟᱭᱟ, ᱤᱱᱟᱹ ᱠᱷᱟᱱ ᱟᱢ ᱪᱮᱫ ᱮᱢ ᱵᱟᱠᱷᱮᱬᱟ? ᱢᱟ ᱛᱮᱦᱮᱧ ᱫᱚ ᱢᱟᱨᱟᱝ ᱵᱩᱨᱩ, ᱱᱚᱜᱼᱚᱭ ᱮᱱᱟᱝ ᱰᱷᱟᱸᱠᱚᱲ ᱫᱟᱜ, ᱰᱷᱟᱠᱚᱡ ᱫᱟᱜ, ᱦᱮᱸ, ᱰᱟᱹᱰᱤ ᱫᱟᱜ, ᱪᱮ ᱜᱟᱰᱟ ᱫᱟᱜ ᱞᱮ ᱮᱢᱟᱢ ᱠᱟᱱᱟ, ᱚᱱᱟᱜᱮ ᱟᱛᱟᱝ ᱠᱟᱜ, ᱛᱮᱞᱟ ᱠᱟᱜ ᱢᱮ᱾ ᱟᱨ ᱚᱱᱟᱜᱮ ᱢᱟ ᱟᱞᱮ ᱦᱚᱸᱞᱮ ᱡᱚᱢᱟᱞᱮ, ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱠᱚ ᱟᱞᱚᱯᱮ ᱥᱤᱨᱡᱟᱹᱣ ᱠᱟᱜ, ᱤᱭᱟᱹ ᱠᱟᱜ, ᱵᱷᱤᱲᱟᱹᱣ ᱠᱟᱜ᱾ ᱱᱚᱣᱟᱭ ᱵᱟᱠᱷᱮᱬᱟ? ᱚᱱᱟ ᱢᱟ ᱟᱫᱚ ᱵᱟᱝ ᱜᱮ ᱚᱠᱚᱭ ᱦᱚᱸ ᱵᱟᱝ ᱠᱚ ᱠᱷᱟᱹᱛᱤᱨᱟᱭᱟ᱾ ᱦᱤᱱᱫᱤ ᱛᱮ ᱵᱟᱠᱚ ᱢᱮᱱᱟ, ᱩᱱᱠᱩ ᱞᱟᱜᱟ ᱥᱮᱛᱟ ᱞᱮᱠᱟ, ᱚᱱᱟ ᱞᱮᱠᱟ ᱦᱟᱞᱚᱛ ᱟᱠᱟᱱ ᱛᱟᱭᱟ᱾ ᱤᱱᱟᱹᱠᱷᱟᱱ ᱛᱮᱦᱮᱧ ᱟᱢᱟᱜ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱤᱛ ᱡᱟᱦᱟᱸ ᱞᱮᱠᱟ ᱵᱚᱱ ᱧᱮᱞ ᱫᱟ ᱥᱳᱥᱟᱞ ᱢᱤᱰᱤᱭᱟ ᱨᱮ ᱢᱤᱫ ᱥᱟᱛᱟᱢ ᱤᱫᱤ ᱠᱟᱛᱮ ᱫᱚᱢᱮ ᱛᱮᱫ ᱜᱮ ᱠᱚᱱᱴᱨᱳᱵᱷᱟᱨᱥᱤ ᱠᱨᱤᱭᱮᱴ ᱟᱠᱟᱱᱟ, ᱪᱚᱨᱪᱟ ᱨᱮᱱᱟᱜ ᱥᱟᱛᱟᱢ ᱦᱚᱸ ᱨᱟᱠᱟᱵ ᱟᱠᱟᱱᱟ, ᱡᱟᱦᱟᱸ ᱞᱮᱠᱟ ᱫᱚ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ, ᱡᱟᱦᱟᱸ ᱫᱚ ᱥᱮᱸᱜᱮᱞ ᱚᱵᱷᱤᱡᱟᱱᱟᱜ ᱢᱤᱫ ᱱᱟᱨᱟ ᱦᱚᱸ ᱠᱟᱱᱟ᱾ ᱱᱤᱛ ᱱᱚᱣᱟ ᱠᱚ ᱤᱫᱤ ᱠᱟᱛᱮ ᱫᱚᱢᱮ ᱛᱮᱫ ᱜᱮ ᱠᱟᱹᱢᱤᱭᱮᱫᱟᱭ᱾ ᱮᱱᱠᱷᱟᱱ ᱪᱮᱫᱟᱜ ᱱᱚᱝᱠᱟᱱᱟᱜ ᱴᱟᱜ ᱢᱮᱱ ᱮᱫᱟᱭ? ᱪᱮᱫ ᱠᱷᱟᱹᱛᱤᱨ, ᱚᱱᱟ ᱤᱫᱤ ᱠᱟᱛᱮ ᱦᱚᱸ ᱵᱚᱱ ᱵᱟᱲᱟᱭᱟ᱾ ᱚᱱᱟ ᱥᱟᱶᱛᱮ ᱢᱤᱫᱴᱟᱝ ᱡᱟᱦᱟᱸ ᱫᱚ ᱵᱮᱱᱟᱨ ᱨᱮ ᱯᱳᱥᱴ ᱟᱠᱟᱫᱟᱭ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ, ᱡᱟᱦᱟᱸ ᱨᱮᱫᱚ ᱵᱟᱨᱭᱟ ᱯᱮᱭᱟ ᱞᱤᱥᱴ ᱮ ᱮᱢ ᱟᱠᱟᱫᱟᱭ, ᱡᱟᱦᱟᱸ ᱤᱫᱤ ᱠᱟᱛᱮ ᱦᱟᱸᱜ ᱵᱚᱱ ᱠᱟᱛᱷᱟᱜ ᱟᱵᱚᱱ ᱞᱚᱜᱚᱱ ᱥᱟᱺᱦᱤᱡ ᱜᱮ᱾ ᱠᱨᱤᱥᱱᱟ ᱜᱚᱝᱠᱮ ᱱᱚᱣᱟ ᱥᱟᱶᱛᱮ ᱟᱵᱚ ᱥᱟᱶᱛᱮ ᱱᱤᱛ ᱡᱚᱯᱲᱟᱣ ᱨᱮ ᱢᱮᱱᱟᱜ ᱠᱟᱫᱮᱭᱟ, ᱡᱟᱦᱟᱸ ᱫᱚ ᱦᱟᱸᱜ ᱥᱟᱢᱟᱡᱤᱠ ᱥᱩᱥᱟᱹᱨᱤᱭᱟᱹ ᱠᱨᱤᱥᱱᱟ ᱦᱟᱸᱥᱫᱟ ᱜᱚᱝᱠᱮ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱥᱟᱱᱟᱢ ᱠᱚᱢᱟ ᱡᱚᱦᱟᱨ ᱟᱹᱞᱤᱧ ᱯᱟᱦᱴᱟ ᱥᱮᱫ ᱠᱷᱚᱱ, ᱥᱟᱱᱟᱢ SNB news ᱧᱮᱧᱮᱞᱤᱭᱟᱹ ᱠᱚ᱾ ᱮᱠᱟᱞ, ᱟᱫᱚ ᱱᱤᱭᱟᱹ ᱜᱷᱟᱹᱲᱤᱡ ᱡᱟᱦᱟᱸ ᱞᱮᱠᱟ ᱵᱚᱱ ᱧᱮᱞ ᱫᱟ ᱦᱟᱸᱜ, ᱥᱮᱸᱜᱮᱞ ᱚᱵᱷᱤᱡᱟᱱ ᱢᱤᱫᱴᱟᱝ ᱟᱭᱰᱤᱭᱳᱞᱚᱡᱤ ᱤᱫᱤ ᱠᱟᱛᱮ ᱠᱟᱹᱢᱤ ᱠᱟᱱᱟᱭ, ᱡᱟᱦᱟᱸ ᱫᱚ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ᱾ ᱮᱦᱚᱵ ᱨᱮ ᱱᱚᱣᱟ ᱤᱫᱤ ᱠᱟᱛᱮ ᱪᱮᱫ ᱮᱢ ᱞᱟᱹᱭᱟ? ᱱᱚᱣᱟ ᱡᱟᱦᱟᱸ ᱛᱮᱦᱮᱧ ᱟᱹᱵᱤᱱ ᱵᱤᱱ ᱠᱩᱠᱞᱤ ᱵᱤᱱ ᱫᱚᱦᱚᱭᱮᱫᱟ, ᱥᱮᱸᱜᱮᱞ ᱚᱵᱷᱤᱭᱟᱱ ᱠᱚᱣᱟᱜ ᱡᱟᱦᱟᱸ ᱠᱟᱹᱢᱤ ᱦᱚᱨᱟ, ᱟᱨ ᱱᱚᱣᱟ ᱫᱚ ᱩᱪᱤᱛ ᱫᱚ ᱵᱟᱝ ᱠᱟᱱᱟ, ᱟᱨ ᱱᱚᱝᱠᱟ ᱞᱟᱹᱠᱛᱤ ᱦᱚᱸ ᱵᱟᱝ ᱠᱟᱱᱟ᱾ ᱡᱩᱫᱤᱭᱳ ᱥᱟᱹᱨᱤᱜᱮ ᱢᱟᱹᱡᱷᱤ ᱵᱚᱫᱚᱞ ᱠᱟᱛᱮ ᱥᱚᱢᱟᱡᱽ ᱡᱩᱫᱤ ᱵᱚᱫᱚᱞᱚᱜᱼᱟ, ᱟᱹᱛᱩ ᱵᱟᱧᱪᱟᱜᱼᱟ, ᱮᱱᱠᱷᱟᱱ ᱢᱟ ᱦᱩᱱᱟᱹᱝ ᱥᱟᱱᱟᱢ ᱡᱤᱱᱤᱥ ᱵᱚᱫᱚᱞ ᱫᱚᱨᱠᱟᱨ ᱠᱟᱱᱟ᱾ ᱥᱟᱱᱟᱢ ᱡᱤᱱᱤᱥ ᱵᱚᱫᱚᱞ ᱫᱚᱨᱠᱟᱨ ᱠᱟᱱᱟ᱾ ᱡᱩᱫᱤ ᱟᱹᱛᱩ ᱨᱮ, ᱟᱹᱛᱩ ᱡᱩᱫᱤ ᱥᱩᱫᱷᱟᱹᱨ ᱥᱟᱱᱟᱭᱮᱫ ᱵᱚᱱᱟ, ᱤᱱᱟᱹᱠᱷᱟᱱ ᱢᱟᱹᱡᱷᱤ ᱵᱚᱫᱚᱞ ᱵᱚᱱ ᱢᱮᱱᱮᱜᱼᱟ᱾ ᱚᱲᱟᱜ ᱡᱩᱫᱤ ᱥᱩᱫᱷᱟᱹᱨ ᱥᱟᱱᱟᱭᱮᱫ ᱵᱚᱱᱟ, ᱤᱱᱟᱹᱠᱷᱟᱱ ᱵᱟᱵᱟ ᱵᱚᱫᱚᱞ ᱦᱩᱭᱩᱜᱼᱟ᱾ ᱱᱚᱣᱟ ᱜᱮᱛᱚ? ᱤᱱᱟᱹᱠᱷᱟᱱ ᱟᱫᱚ ᱱᱚᱣᱟ ᱡᱤᱱᱤᱥ ᱫᱚ ᱦᱟᱸᱜ ᱯᱨᱮᱠᱴᱤᱠᱟᱞ ᱫᱚ ᱵᱟᱝ ᱠᱟᱱᱟ᱾ ᱴᱷᱤᱠ ᱜᱮᱭᱟ, ᱟᱡ ᱡᱟᱦᱟᱸᱭ ᱢᱮᱱᱮᱜᱼᱟᱭ ᱡᱮ ᱥᱮᱸᱜᱮᱞ ᱚᱵᱷᱤᱭᱟᱱ ᱢᱮᱱᱮᱜᱼᱟᱭ ᱟᱹᱛᱩ ᱵᱚᱱ ᱵᱟᱧᱪᱟᱣᱟ ᱟᱨ ᱢᱟᱹᱡᱷᱤ ᱵᱚᱱ ᱵᱚᱫᱚᱞ ᱠᱚᱣᱟ, ᱢᱟᱱᱮ ᱢᱟᱹᱡᱷᱤ ᱵᱚᱫᱚᱞ ᱞᱮᱱ ᱮᱱᱟᱝ ᱜᱮ ᱱᱟᱦᱟᱜ ᱟᱹᱛᱩ ᱵᱟᱧᱪᱟᱜᱼᱟ᱾ ᱟᱫᱚ ᱟᱹᱞᱤᱧᱟᱜ ᱢᱮᱱ ᱫᱚ ᱚᱱᱟ ᱫᱚ ᱵᱤᱞᱠᱩᱞ ᱜᱟᱞᱟᱛ ᱜᱮᱭᱟ᱾ ᱩᱱᱠᱤᱱᱟᱜ ᱡᱟᱦᱟᱸ ᱜᱮ ᱨᱚᱲ ᱟᱨ ᱟᱭᱰᱤᱭᱳᱞᱚᱡᱤ ᱫᱚ, ᱱᱚᱣᱟ ᱫᱚ ᱟᱹᱛᱩ ᱨᱟᱹᱯᱩᱫ ᱨᱮᱱᱟᱜ ᱟᱭᱰᱤᱭᱳᱞᱚᱡᱤ ᱠᱟᱱᱟ᱾ ᱟᱨ ᱡᱩᱫᱤ ᱥᱟᱹᱨᱤ ᱜᱮ ᱟᱹᱛᱩ ᱵᱟᱧᱪᱟᱣ ᱨᱮᱱᱟᱜ ᱜᱮ ᱢᱮᱱᱟᱜᱼᱟ, ᱤᱱᱟᱹᱠᱷᱟᱱ ᱥᱤᱠᱷᱱᱟᱹᱛ ᱞᱟᱦᱟᱭ ᱢᱮ, ᱮᱡᱩᱠᱮᱥᱚᱱ ᱞᱟᱦᱟᱭ ᱢᱮ᱾ ᱩᱱᱠᱩ ᱦᱚᱲ ᱵᱟᱲᱟᱭ ᱦᱚᱪᱚ ᱠᱚᱢ ᱪᱮᱫ ᱵᱚᱱ ᱵᱟᱹᱲᱤᱡ ᱮᱫᱟ, ᱪᱮᱫ ᱛᱮᱵᱚᱱ ᱞᱟᱦᱟᱜᱼᱟ, ᱪᱮᱫ ᱛᱮᱵᱚᱱ ᱵᱟᱧᱪᱟᱜᱼᱟ, ᱚᱱᱟ ᱢᱟ ᱵᱟᱢ ᱞᱟᱹᱭ ᱟᱠᱚ ᱠᱟᱱ ᱫᱚ᱾ ᱟᱹᱛᱩ ᱨᱤᱱᱤᱡ ᱢᱟᱹᱡᱷᱤ ᱚᱠᱟ ᱞᱮᱠᱟᱱ ᱢᱟᱹᱡᱷᱤ ᱵᱚᱱ ᱛᱮᱦᱮᱧ ᱵᱚᱱ ᱵᱮᱱᱟᱣ ᱠᱚᱣᱟ, ᱪᱤᱞᱤ ᱵᱚᱱ ᱵᱮᱱᱟᱣ ᱠᱚᱣᱟ, ᱟᱨ ᱛᱤᱱᱟᱹᱜ ᱞᱟᱹᱠᱛᱤᱭᱟᱱᱟ, ᱚᱱᱟ ᱟᱹᱰᱤᱜᱟᱱ ᱥᱟᱣᱟᱞ ᱢᱮᱱᱟᱜᱼᱟ ᱛᱚ ᱱᱚᱣᱟ ᱨᱮ᱾ ᱟᱫᱚ ᱟᱹᱠᱤᱱ ᱡᱟᱦᱟᱸᱭ ᱜᱮ ᱛᱮᱦᱮᱧ ᱥᱟᱞᱠᱷᱟᱱ ᱢᱩᱨᱢᱩ ᱛᱮᱠᱚ ᱜᱟᱛᱟᱠ ᱨᱮᱱ ᱥᱮᱸᱜᱮᱞ ᱚᱵᱷᱤᱭᱟᱱ ᱡᱟᱦᱟᱸ ᱠᱟᱨᱡᱚᱠᱚᱨᱛᱟ ᱠᱚ, ᱠᱚᱨᱢᱤ ᱠᱚ ᱡᱟᱦᱟᱸ ᱠᱚ ᱠᱟᱹᱢᱤᱭᱮᱫᱟ, ᱱᱚᱣᱟ ᱫᱚ ᱢᱤᱫᱴᱤᱡ, ᱵᱟᱠᱚ ᱢᱮᱱᱟ, ᱥᱚᱢᱟᱡᱽ ᱨᱟᱹᱯᱩᱫ ᱨᱮᱱᱟᱜ ᱢᱤᱫᱴᱤᱡ ᱫᱤᱥᱟᱹ ᱦᱩᱫᱤᱥ ᱠᱟᱱᱟ᱾ ᱟᱨ ᱱᱚᱣᱟ ᱫᱚ ᱚᱱᱠᱟ ᱫᱚ ᱵᱟᱭ ᱮᱞᱟᱣᱟᱭ᱾ ᱴᱷᱤᱠ ᱜᱮᱭᱟ, ᱡᱮᱛᱮ ᱥᱚᱢᱟᱡᱽ ᱨᱮᱜᱮ ᱛᱨᱩᱴᱤ ᱛᱟᱦᱮᱱᱟ, ᱰᱤᱢᱮᱨᱤᱴᱥ ᱛᱟᱦᱮᱱᱟ, ᱞᱮᱠᱤᱱ ᱚᱱᱟ ᱰᱤᱢᱮᱨᱤᱴᱥ ᱫᱚ ᱟᱢ ᱮᱡᱩᱠᱮᱥᱚᱱ ᱛᱮᱢ ᱥᱟᱦᱟ ᱫᱟᱲᱮᱭᱟᱜᱼᱟ, ᱟᱹᱛᱩᱢ ᱵᱟᱧᱪᱟᱣ ᱫᱟᱲᱮᱭᱟᱜᱼᱟ ᱟᱢ ᱮᱡᱩᱠᱮᱥᱚᱱ ᱮᱢ ᱠᱟᱛᱮ᱾ ᱛᱚ ᱛᱮᱦᱮᱧ ᱢᱟ ᱱᱚᱣᱟ ᱨᱮᱱᱟᱜ ᱤᱫᱤ ᱠᱟᱛᱮ ᱢᱟ ᱵᱟᱭ ᱞᱟᱹᱭᱮᱜᱼᱟ ᱛᱚ, ᱟᱢ ᱟᱹᱛᱩ ᱦᱚᱲ ᱵᱟᱭ ᱮᱡᱩᱠᱮᱴᱮᱰ ᱠᱚᱣᱟᱭ ᱛᱚ᱾ ᱤᱱᱟᱹᱠᱷᱟᱱ ᱟᱹᱛᱩ ᱦᱚᱲ ᱵᱟᱢ ᱮᱡᱩᱠᱮᱴᱮᱭᱟ, ᱠᱷᱟᱹᱞᱤ ᱱᱚᱰᱮ ᱡᱟᱦᱟᱸ ᱞᱮᱠᱟᱭ ᱞᱟᱹᱭ ᱫᱟᱭ ᱦᱟᱸᱜ, ᱮᱠᱮᱵᱟᱨᱮ ᱢᱤᱫᱴᱟᱝ ᱵᱮᱱᱟᱨ ᱱᱚᱰᱮ ᱥᱟᱢᱟᱝ ᱨᱮ ᱫᱚᱦᱚᱭ ᱫᱟᱭ, ᱡᱟᱦᱟᱸ ᱨᱮᱫᱚ ᱚᱞ ᱟᱠᱟᱫᱟᱭ ᱦᱟᱸᱜ, ᱱᱚᱰᱮ ᱱᱚᱣᱟ ᱵᱮᱱᱟᱨ ᱨᱮ ᱥᱟᱢᱟᱝ ᱨᱮ ᱫᱚᱦᱚᱭ ᱫᱟᱭ, ᱡᱟᱦᱟᱸ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ, ᱯᱚᱱᱭᱟ ᱱᱚᱝᱠᱟᱱᱟᱜ ᱢᱤᱫᱴᱟᱝ ᱟᱡᱟᱜ ᱮᱡᱮᱱᱰᱟ ᱥᱟᱢᱟᱝ ᱮᱫ ᱛᱟᱭᱟ᱾ 1 ᱱᱚᱢᱵᱚᱨ ᱮᱡᱮᱱᱰᱟ ᱦᱩᱭᱩᱜ ᱠᱟᱱ ᱛᱟᱭᱟ, ᱥᱟᱸᱜᱮ ᱢᱟᱹᱡᱷᱤ ᱠᱚ ᱟᱹᱛᱩ ᱟᱨ ᱥᱚᱢᱟᱡᱽ ᱵᱟᱧᱪᱟᱣ ᱨᱮ ᱵᱟᱝ ᱠᱚ ᱜᱚᱲᱚᱜ ᱠᱟᱱᱟ᱾ ᱫᱚᱥᱟᱨ ᱡᱟᱦᱟᱸ ᱮᱡᱮᱱᱰᱟᱭ ᱥᱟᱢᱟᱝ ᱮᱫ ᱛᱟᱭᱟ, ᱚᱱᱟ ᱫᱚ ᱦᱩᱭᱩᱜ ᱠᱟᱱᱟ ᱦᱟᱥᱟ, ᱵᱷᱟᱥᱟ, ᱡᱟᱹᱛᱤ, ᱫᱷᱚᱨᱚᱢ ᱮᱢᱟᱱᱟᱜ ᱵᱟᱧᱪᱟᱣ ᱨᱮ ᱢᱟᱹᱡᱷᱤ ᱠᱚ ᱵᱟᱝ ᱠᱚ ᱜᱚᱲᱚᱜ ᱠᱟᱱᱟ᱾ ᱛᱮᱥᱟᱨ ᱡᱟᱦᱟᱸᱭ ᱥᱟᱢᱟᱝ ᱮᱫ ᱛᱟᱭᱟ, ᱱᱚᱣᱟ ᱦᱩᱭᱩᱜ ᱠᱟᱱᱟ, ᱱᱚᱣᱟ ᱠᱚ ᱵᱟᱧᱪᱟᱣ ᱨᱮ ᱦᱚᱭ ᱵᱟᱝ ᱠᱚ ᱜᱚᱲᱚᱜ ᱠᱟᱱᱟ᱾ ᱚᱱᱟ ᱥᱟᱶᱛᱮ 4 ᱱᱚᱢᱵᱚᱨ ᱨᱮ ᱥᱟᱢᱟᱝ ᱮᱫ ᱛᱟᱭᱟ ᱥᱟᱸᱜᱮ ᱵᱚᱝᱥᱚ ᱢᱩᱨᱩᱠ ᱢᱟᱛᱟᱞ ᱥᱮ ᱢᱩᱨᱩᱠ, ᱦᱚᱭ, ᱢᱟᱹᱡᱷᱤ ᱠᱚ ᱢᱟᱛᱟᱞ ᱜᱮᱭᱟ ᱠᱚ, ᱱᱚᱝᱠᱟᱱᱟᱜ ᱥᱟᱢᱟᱝ ᱮᱫ ᱛᱟᱭᱟ᱾ ᱟᱫᱚ ᱵᱟᱝᱟ, ᱱᱚᱣᱟ ᱫᱚ ᱟᱹᱠᱤᱱ ᱡᱟᱦᱟᱸ ᱵᱞᱮᱢ ᱠᱤᱱ ᱞᱟᱜᱟᱣ ᱮᱫᱟ, ᱱᱚᱣᱟ ᱠᱚᱫᱚ, ᱢᱟᱱᱮ ᱵᱟᱠᱚ ᱢᱮᱱᱟ, ᱯᱩᱨᱟᱹ ᱫᱚ ᱵᱟᱭ ᱥᱟᱹᱦᱤᱭᱟ᱾ ᱟᱫᱚ ᱢᱟᱹᱡᱷᱤ ᱥᱩᱢᱩᱝ ᱟᱱᱯᱟᱲ ᱫᱚ ᱵᱟᱹᱱᱩᱜ ᱮᱭᱟ, ᱟᱹᱛᱩ ᱨᱮᱦᱚᱸ ᱛᱚ ᱟᱱᱯᱟᱲ ᱢᱮᱱᱟᱜ ᱠᱚᱣᱟ᱾ ᱤᱱᱟᱹᱠᱷᱟᱱ ᱟᱹᱛᱩ ᱦᱚᱲ ᱡᱟᱵ ᱛᱟᱠ ᱵᱟᱭ ᱡᱟᱜᱽᱣᱟᱨᱚᱜᱼᱟᱭ, ᱩᱱᱤ ᱵᱟᱭ ᱮᱵᱷᱮᱱᱚᱜᱼᱟᱭ, ᱩᱱᱤ ᱵᱟᱭ ᱪᱤᱨᱜᱟᱹᱞᱚᱜᱼᱟᱭ, ᱩᱱᱤ ᱵᱟᱭ ᱮᱡᱩᱠᱮᱴᱚᱜᱼᱟᱭ, ᱱᱚᱞᱮᱡᱽ ᱵᱟᱭ ᱧᱟᱢᱟ, ᱥᱟᱹᱨᱤᱭᱟᱜ ᱪᱮᱫ ᱠᱟᱱᱟ, ᱵᱟᱹᱲᱤᱡᱟᱜ ᱪᱮᱫ ᱠᱟᱱᱟ, ᱱᱚᱣᱟ ᱵᱟᱭ ᱧᱟᱢ ᱵᱷᱳᱨ ᱫᱚ ᱩᱱᱤ ᱫᱚ ᱢᱟᱹᱡᱷᱤ ᱫᱚ ᱵᱟᱭ ᱜᱚᱲᱚᱣᱟᱭᱟ᱾ ᱟᱨ ᱢᱟᱹᱡᱷᱤ ᱡᱩᱫᱤ ᱵᱟᱠᱚ ᱜᱚᱲᱚᱣᱟᱭᱟ, ᱤᱱᱟᱹᱠᱷᱟᱱ ᱢᱟᱹᱡᱷᱤ ᱮᱠᱞᱟ ᱛᱮᱫᱚ ᱟᱹᱛᱩ ᱫᱚ ᱵᱟᱭ ᱵᱟᱧᱪᱟᱜᱼᱟ᱾ ᱚᱱᱟ ᱨᱤᱞᱮᱥᱚᱱ ᱢᱮᱱᱟᱜᱼᱟ ᱛᱚ, ᱚᱱᱟ ᱨᱤᱞᱮᱥᱚᱱ ᱢᱮᱱᱟᱜᱼᱟ᱾ ᱟᱫᱚ ᱚᱞ ᱯᱟᱲᱦᱟᱣ ᱢᱟᱹᱡᱷᱤ ᱚᱱᱟ ᱥᱟᱶᱛᱮ ᱟᱹᱰᱤ ᱦᱚᱲ ᱠᱩᱠᱞᱤ ᱠᱚ ᱟᱹᱜᱩᱭ ᱫᱟᱠᱚ, ᱟᱹᱰᱤ ᱦᱚᱲ ᱜᱮ ᱠᱩᱠᱞᱤ ᱠᱚ ᱟᱹᱜᱩᱭᱮᱫᱟ ᱡᱮ ᱥᱮᱸᱜᱮᱞ ᱚᱵᱷᱤᱡᱟᱱ ᱫᱚ ᱢᱤᱫᱴᱟᱝ ᱥᱚᱝᱜᱚᱴᱷᱚᱱ ᱠᱟᱱᱟᱭ᱾ ᱵᱤᱞᱠᱩᱞ᱾ ᱟᱨ ᱱᱚᱣᱟ ᱡᱟᱦᱟᱸ, ᱮᱠᱮᱵᱟᱨᱮ ᱱᱚᱣᱟ ᱡᱟᱦᱟᱸ ᱢᱟᱹᱡᱷᱤ ᱟᱹᱨᱤ ᱠᱟᱱᱟ, ᱚᱱᱟ ᱫᱚ ᱢᱤᱫᱴᱟᱝ ᱥᱚᱢᱟᱡᱽ ᱟᱹᱨᱤ ᱠᱟᱱᱟ᱾ ᱮᱱᱠᱷᱟᱱ ᱛᱮᱦᱮᱧ ᱪᱮᱫ ᱱᱩᱭ ᱴᱷᱮᱱ ᱯᱟᱣᱟᱨ ᱢᱮᱱᱟᱜᱼᱟ ᱢᱟᱹᱡᱷᱤ ᱵᱚᱫᱚᱞ ᱨᱮᱱᱟᱜ? ᱵᱤᱞᱠᱩᱞ ᱵᱟᱝᱟ, ᱵᱤᱞᱠᱩᱞ ᱵᱟᱝᱟ᱾ ᱚᱱᱟᱛᱮ ᱟᱹᱞᱤᱧᱟᱜ ᱢᱮᱱ ᱫᱚ ᱛᱮᱦᱮᱧ ᱥᱮᱸᱜᱮᱞ ᱚᱵᱷᱤᱭᱟᱱ, ᱟᱹᱞᱤᱧ ᱚᱸᱰᱮ ᱥᱮᱸᱜᱮᱞ ᱚᱵᱷᱤᱭᱟᱱ ᱨᱮᱞᱤᱧ ᱪᱟᱞᱟᱜ ᱠᱟᱱᱟ᱾ ᱟᱹᱞᱤᱧ ᱛᱮᱦᱮᱧ ᱥᱟᱶᱛᱟ ᱞᱤᱧ ᱞᱟᱹᱭ ᱟᱭᱟ, ᱡᱟᱦᱟᱸ ᱜᱮ ᱵᱟᱝᱜᱟᱞ ᱠᱚ ᱧᱮᱞ ᱮᱫᱟ, ᱩᱲᱤᱥᱥᱟ ᱠᱚ ᱧᱮᱞᱟ, ᱡᱷᱟᱲᱠᱷᱚᱸᱰ ᱠᱚ ᱧᱮᱞᱟ, ᱟᱹᱵᱤᱱᱟᱜ ᱡᱟᱦᱟᱸ ᱜᱮ ᱱᱚᱣᱟ ᱥᱳ, ᱟᱹᱞᱤᱧ ᱱᱚᱣᱟ ᱞᱤᱧ ᱞᱟᱹᱭ ᱵᱩᱴᱟᱹ ᱟᱹᱵᱤᱱᱟ ᱠᱞᱤᱭᱟᱨ ᱠᱟᱴ, ᱡᱮ ᱥᱟᱞᱠᱷᱟᱱ ᱢᱩᱨᱢᱩ ᱛᱮᱦᱮᱧ ᱡᱮ ᱥᱮᱸᱜᱮᱞ ᱚᱠᱟ ᱠᱷᱚᱱᱮ ᱟᱹᱜᱩ ᱠᱮᱜᱼᱟ, ᱱᱚᱣᱟ ᱵᱟᱲᱟᱭ ᱦᱩᱭᱩᱜᱼᱟ᱾ ᱟᱨ ᱤᱱᱟᱹ ᱯᱚᱨᱮ ᱟᱹᱵᱤᱱ ᱩᱱᱤ ᱠᱷᱤᱞᱟᱯ ᱨᱮᱵᱤᱱ ᱨᱚᱲ ᱫᱟᱲᱮᱭᱟᱜᱼᱟ᱾ ᱥᱮᱸᱜᱮᱞ ᱢᱟᱱᱮ ᱟᱹᱵᱤᱱ ᱯᱟᱨᱞᱟᱢᱮᱱᱴ ᱨᱮᱱᱟᱜ ᱚᱱᱟ ᱥᱤᱢᱵᱚᱞ ᱟᱹᱵᱤᱱ ᱩᱭᱦᱟᱹᱨ ᱵᱤᱱ, ᱚᱱᱟ ᱥᱮᱝᱜᱚᱞ, ᱚᱱᱟ ᱥᱮᱝᱜᱚᱞ ᱩᱱᱤ ᱫᱚ ᱵᱟᱲᱟᱭ ᱛᱟᱦᱮᱱᱚᱜ ᱮ, ᱪᱮᱫᱟᱜ ᱥᱮ ᱚᱱᱟ ᱜᱟᱛᱟᱠ ᱨᱤᱱᱤᱡ ᱦᱚᱲ ᱠᱟᱱᱟᱭ ᱛᱚ, ᱚᱱᱟ ᱯᱷᱤᱞᱚᱥᱚᱯᱷᱤ ᱨᱤᱱᱤᱡ ᱦᱚᱲ ᱠᱟᱱᱟᱭ, ᱚᱱᱟ ᱟᱭᱰᱤᱭᱳᱞᱚᱡᱤ ᱯᱟᱞᱚᱱ ᱨᱤᱱᱤᱡ ᱦᱚᱲ ᱠᱟᱱᱟᱭ, ᱚᱱᱟ ᱟᱭᱰᱤᱭᱳᱞᱚᱡᱤ ᱯᱟᱸᱡᱟᱭᱟ᱾ ᱟᱫᱚ ᱩᱱᱤᱭᱟᱜ ᱚᱱᱟ, ᱩᱱᱤ ᱵᱟᱲᱟᱭ ᱛᱟᱦᱮᱱᱚᱜ ᱱᱚᱣᱟ ᱱᱟᱣᱟ ᱯᱟᱨᱞᱟᱢᱮᱱᱴ ᱵᱮᱱᱟᱜᱼᱟ, ᱱᱟᱣᱟ ᱯᱟᱨᱞᱟᱢᱮᱱᱴ ᱵᱮᱱᱟᱣ ᱞᱮᱱᱠᱷᱟᱱ ᱡᱟᱦᱟᱸ ᱡᱮ ᱟᱵᱚ ᱠᱚᱱᱥᱴᱤᱴᱤᱭᱩᱥᱚᱱ ᱨᱮ ᱟᱨᱴᱤᱠᱮᱞ 13 ᱨᱮ, 13(3)(a) ᱨᱮ ᱡᱟᱦᱟᱸ ᱯᱟᱣᱟᱨ ᱮᱢ ᱟᱠᱟᱫ ᱵᱚᱱᱟᱭ, ᱮᱠᱡᱤᱥᱴᱤᱝ ᱞᱚ ᱮᱢ ᱟᱠᱟᱫ ᱵᱚᱱᱟᱭ, ᱚᱱᱟ ᱯᱟᱣᱟᱨ ᱠᱚ ᱪᱟᱵᱟᱜᱼᱟ ᱚᱱᱟ ᱥᱮᱝᱜᱚᱞ ᱦᱮᱡ ᱞᱮᱱᱠᱷᱟᱱ᱾ ᱟᱫᱚ ᱩᱱᱤ ᱫᱚ ᱚᱱᱟ ᱞᱟᱦᱟᱛᱮ ᱪᱮᱫ ᱮ ᱢᱮᱱ ᱠᱮᱜᱼᱟᱭ? ᱚᱱᱟ ᱡᱚᱠᱷᱚᱱ ᱯᱟᱨᱞᱟᱢᱮᱱᱴ ᱵᱮᱱᱟᱜ ᱞᱟᱦᱟ ᱛᱮᱜᱮ ᱱᱚᱛᱮ ᱮᱦᱚᱵ ᱠᱮᱜᱼᱟᱭ ᱥᱮᱸᱜᱮᱞ ᱚᱵᱷᱤᱭᱟᱱ, ᱢᱟᱱᱮ ᱥᱮᱝᱜᱚᱞ ᱠᱷᱚᱱ ᱥᱮᱸᱜᱮᱞ, ᱚᱱᱟ ᱵᱩᱡᱷᱟᱹᱣ ᱦᱩᱭᱩᱜᱼᱟ᱾ ᱟᱹᱰᱤ ᱦᱚᱲ ᱱᱤᱛᱚᱜ ᱦᱟᱹᱨᱤᱡ ᱱᱚᱣᱟ ᱫᱚ ᱵᱟᱠᱚ ᱤᱭᱟᱹ ᱟᱠᱟᱫᱼᱟ, ᱱᱚᱣᱟ ᱵᱟᱠᱚ ᱢᱮᱱ, ᱵᱟᱠᱚ ᱛᱩᱞᱟᱹ ᱯᱟᱹᱭᱞᱟᱹ ᱟᱠᱟᱫᱼᱟ ᱡᱮ ᱥᱮᱝᱜᱚᱞ ᱢᱟᱱᱮ ᱪᱮᱫ ᱠᱟᱱᱟ, ᱱᱤᱛᱚᱜ ᱦᱟᱹᱨᱤᱡ ᱵᱟᱠᱚ ᱵᱟᱲᱟᱭᱟ ᱟᱵᱚ ᱥᱟᱱᱛᱟᱲ ᱜᱟᱛᱟᱠ ᱫᱚ᱾ ᱫᱚᱥᱟᱨ ᱦᱩᱭᱩᱜ ᱠᱟᱱᱟ ᱥᱮᱸᱜᱮᱞ, ᱢᱟᱱᱮ ᱥᱮᱸᱜᱮᱞ ᱥᱟᱶ ᱥᱚᱢᱟᱡᱽ ᱨᱮᱱᱟᱜ ᱛᱟᱢ ᱪᱮᱫ ᱞᱮᱱᱟ ᱫᱮᱱᱟ? ᱱᱚᱣᱟ ᱥᱟᱶ ᱟᱹᱵᱤᱱᱟᱜ, ᱟᱹᱵᱤᱱ ᱠᱚᱢᱯᱮᱨᱤᱡᱚᱱ ᱟᱹᱵᱤᱱ ᱧᱮᱞ ᱵᱤᱱ ᱥᱮ, ᱠᱳᱱᱳ ᱟᱹᱵᱤᱱᱟᱜ ᱵᱟᱭ ᱢᱮᱪᱚᱜ ᱠᱟᱱᱟ᱾ ᱛᱚ ᱱᱩᱭ ᱫᱚ ᱢᱤᱫᱴᱤᱡ ᱛᱮᱦᱮᱧ ᱥᱮᱸᱜᱮᱞ ᱚᱵᱷᱤᱭᱟᱱ ᱧᱩᱛᱩᱢ ᱠᱟᱛᱮᱫ ᱢᱤᱫᱴᱤᱡ ᱥᱚᱝᱜᱚᱴᱷᱚᱱᱮ ᱪᱟᱞᱟᱣᱮᱫᱼᱟ᱾ ᱥᱮᱸᱜᱮᱞ ᱚᱵᱷᱤᱭᱟᱱ, ᱥᱮᱸᱜᱮᱞ ᱚᱵᱷᱤᱭᱟᱱ ᱫᱚᱭ ᱢᱮᱱᱟ ᱪᱮᱫ? ᱤᱧ ᱪᱮᱸᱜᱷᱟᱭᱮᱫ ᱠᱚᱣᱟᱹᱧ ᱥᱮᱸᱜᱮᱞ ᱛᱮ᱾ ᱥᱮᱸᱜᱮᱞ ᱛᱮᱫᱚ ᱠᱚ ᱪᱮᱸᱜᱷᱟᱜᱼᱟ? ᱥᱮᱸᱜᱮᱞ ᱛᱮᱫᱚ ᱵᱟᱠᱚ ᱪᱮᱸᱜᱷᱟᱜᱼᱟ, ᱮᱡᱩᱠᱮᱥᱚᱱ ᱛᱮᱠᱚ ᱪᱮᱸᱜᱷᱟᱜᱼᱟ᱾ ᱦᱚᱲ ᱮᱡᱩᱠᱮᱴ ᱠᱚᱢ, ᱩᱱᱠᱩ ᱥᱤᱠᱷᱱᱟᱹᱛ ᱠᱚᱢ, ᱞᱮᱠᱤᱱ ᱚᱱᱠᱟᱱ ᱥᱤᱠᱷᱱᱟᱹᱛ ᱫᱚ ᱵᱟᱭ ᱮᱢᱟ ᱠᱚ ᱠᱟᱱᱟ ᱡᱟᱦᱟᱸ ᱥᱤᱠᱷᱱᱟᱹᱛ ᱛᱮ ᱵᱟᱠᱚ ᱢᱮᱱᱟ, ᱢᱟᱱᱮ ᱠᱟᱞᱮᱠᱴᱤᱵᱷᱞᱤ ᱮᱣᱟᱨᱱᱮᱥ ᱦᱤᱡᱩᱜ ᱫᱚᱨᱠᱟᱨ᱾ ᱚᱱᱟ ᱠᱟᱞᱮᱠᱴᱤᱵᱷᱞᱤ ᱮᱣᱟᱨᱱᱮᱥ ᱯᱨᱳᱜᱨᱟᱢ ᱫᱚ ᱵᱟᱭ ᱪᱟᱞᱟᱣᱮᱫᱼᱟ᱾ ᱱᱩᱭ ᱫᱚ ᱪᱮᱫ ᱮ ᱪᱮᱫ ᱰᱤᱥᱴᱨᱟᱠᱴᱤᱵᱷ ᱢᱤᱫᱴᱤᱡ ᱤᱭᱟᱹᱭ ᱪᱟᱞᱟᱣᱮᱫᱼᱟᱭ, ᱯᱨᱳᱜᱨᱟᱢ ᱮ ᱪᱟᱞᱟᱣᱮᱫᱼᱟ ᱥᱚᱢᱟᱡᱽ ᱨᱮ᱾ ᱟᱨ ᱚᱱᱟ ᱰᱤᱥᱴᱨᱟᱠᱴᱤᱵᱷ ᱠᱷᱟᱹᱛᱤᱨ ᱛᱮᱜᱮ ᱛᱮᱦᱮᱧ ᱟᱵᱚ ᱥᱚᱢᱟᱡᱽ, ᱟᱹᱵᱤᱱ ᱴᱷᱤᱠ ᱜᱮᱭᱟ, ᱢᱟᱹᱡᱷᱤ ᱠᱚ ᱡᱟᱦᱟᱸᱭ ᱜᱮ ᱵᱟᱹᱲᱤᱡᱮᱜᱼᱟᱭ, ᱩᱱᱤ ᱵᱟᱝ ᱵᱟᱲᱟᱭ ᱛᱮ ᱵᱟᱹᱲᱤᱡᱮᱜᱼᱟᱭ᱾ ᱟᱫᱚ ᱚᱱᱟ ᱵᱟᱝ ᱵᱟᱲᱟᱭ ᱛᱮ ᱵᱟᱹᱲᱤᱡ ᱠᱷᱟᱹᱛᱤᱨ ᱛᱮ ᱛᱮᱦᱮᱧ ᱟᱹᱵᱤᱱ ᱢᱟᱹᱡᱷᱤ ᱵᱤᱱ ᱵᱚᱫᱚᱞᱮᱭᱟ, ᱚᱱᱠᱟ ᱫᱚ ᱩᱪᱤᱛ ᱵᱟᱝ ᱠᱟᱱᱟ᱾ ᱪᱮᱫᱟᱜ ᱥᱮ ᱟᱢ ᱫᱚ ᱢᱤᱫᱴᱤᱡ ᱥᱚᱝᱜᱚᱴᱷᱚᱱ ᱠᱟᱱᱟᱢ, ᱟᱨ ᱥᱚᱝᱜᱚᱴᱷᱚᱱ ᱫᱚ ᱢᱤᱫᱴᱤᱡ ᱥᱚᱢᱟᱡᱽ ᱨᱮᱱᱟᱜ ᱨᱤᱛᱤ ᱨᱮᱣᱟᱡᱽ, ᱡᱟᱦᱟᱸ ᱨᱟᱭᱨᱤᱛ ᱫᱚ ᱩᱱᱤ ᱫᱚ ᱵᱚᱫᱚᱞ ᱨᱮᱱᱟᱜ ᱚᱫᱷᱤᱠᱟᱨ ᱫᱚ ᱛᱟᱭ ᱵᱟᱹᱱᱩᱜ ᱟᱱᱟ᱾ ᱚᱱᱟ ᱵᱚᱫᱚᱞ ᱨᱮᱱᱟᱜ ᱚᱫᱷᱤᱠᱟᱨ ᱵᱟᱹᱱᱩᱜ ᱛᱟᱭᱟ᱾ ᱚᱱᱟᱛᱮ ᱛᱮᱦᱮᱧ ᱟᱵᱚ, ᱟᱹᱞᱤᱧᱟᱜ ᱢᱮᱱ ᱫᱚ, ᱡᱮ ᱴᱷᱤᱠ ᱜᱮᱭᱟ, ᱟᱵᱚᱣᱟᱜ ᱥᱚᱢᱟᱡᱽ ᱨᱮ ᱡᱟᱦᱟᱸ ᱜᱮ ᱛᱨᱩᱴᱤ ᱢᱮᱱᱟᱜᱼᱟ, ᱚᱱᱟ ᱛᱨᱩᱴᱤ ᱫᱚ ᱟᱵᱚ ᱥᱟᱢᱩᱦᱤᱠ ᱚᱱᱟ ᱪᱟᱨᱪᱟ ᱠᱟᱛᱮᱫ, ᱟᱛᱳ ᱨᱮ ᱫᱩᱲᱩᱵ ᱠᱟᱛᱮᱫ, ᱥᱤᱠᱷᱱᱟᱹᱛ ᱦᱚᱲ ᱠᱚ ᱫᱩᱲᱩᱵ ᱫᱚᱨᱠᱟᱨ, ᱟᱨ ᱟᱵᱚ ᱥᱟᱱᱟᱢ ᱠᱚ ᱡᱟᱦᱟᱸᱭ ᱟᱛᱳ ᱚᱲᱟᱜ ᱨᱮᱱ ᱢᱮᱱᱟᱜ ᱠᱚᱣᱟ, ᱠᱚᱢ ᱚᱞ ᱯᱟᱲᱦᱟᱣ ᱦᱚᱲ ᱠᱚ, ᱱᱩᱠᱩ ᱜᱮ ᱮᱠᱮᱵᱟᱨᱮ᱾ ᱚᱱᱟ ᱥᱟᱶᱛᱮ ᱡᱟᱦᱟᱸ ᱞᱮᱠᱟ ᱦᱟᱸᱜ ᱥᱮᱸᱜᱮᱞ ᱚᱵᱷᱤᱡᱟᱱᱮ ᱢᱮᱱ ᱮᱫᱟᱭ ᱡᱮ ᱟᱡ ᱥᱚᱝᱵᱤᱫᱷᱟᱱᱤᱠ ᱞᱮᱠᱟᱛᱮ ᱠᱟᱹᱢᱤᱭᱮᱫᱟᱭ, ᱥᱚᱝᱵᱤᱫᱷᱟᱱ ᱨᱮᱱᱟᱜ ᱟᱹᱨᱤ ᱞᱮᱠᱟᱛᱮ ᱠᱟᱹᱢᱤᱭᱮᱫᱟᱭ, ᱥᱚᱝᱵᱤᱫᱷᱟᱱ ᱟᱡ ᱟᱹᱭᱫᱟᱹᱨᱮ ᱮᱢᱟᱭ ᱠᱟᱱᱟᱭ ᱡᱮ ᱟᱡ ᱱᱚᱣᱟ ᱵᱮᱱᱟᱨ ᱯᱨᱚᱪᱟᱨ ᱫᱟᱲᱮᱭᱟᱜᱼᱟᱭ ᱡᱮ ᱢᱟᱹᱡᱷᱤ ᱵᱚᱱ ᱵᱚᱫᱚᱞ ᱠᱚᱣᱟ᱾ ᱮᱱᱠᱷᱟᱱ ᱱᱚᱣᱟ ᱛᱤᱱᱟᱹᱜ ᱴᱟ ᱡᱚᱛᱷᱟᱛᱚᱜ ᱠᱟᱱᱟ? ᱫᱮᱠᱷᱚ, ᱢᱤᱫᱴᱤᱡ ᱡᱤᱱᱤᱥ ᱱᱚᱣᱟ ᱞᱤᱧ ᱢᱮᱱᱟ ᱡᱮ ᱥᱚᱝᱵᱤᱫᱷᱟᱱ ᱮᱞᱟᱣ ᱫᱚᱭ ᱮᱞᱟᱣ ᱮ ᱠᱟᱱᱟᱭ ᱡᱮ ᱟᱡ ᱚᱱᱟ ᱥᱚᱢᱟᱡᱽ ᱨᱮ ᱡᱟᱦᱟᱸ ᱜᱮ ᱢᱤᱫᱴᱤᱡ ᱥᱚᱝᱜᱚᱴᱷᱚᱱᱮ ᱵᱮᱱᱟᱣ ᱫᱟᱲᱮᱭᱟᱜᱼᱟᱭ, ᱟᱨ ᱥᱚᱝᱜᱚᱴᱷᱚᱱ ᱵᱮᱱᱟᱣ ᱠᱟᱛᱮ ᱟᱡ ᱚᱱᱟᱭ ᱠᱟᱹᱢᱤᱭᱟᱭ, ᱯᱨᱚᱪᱟᱨᱟᱭ᱾ ᱞᱮᱠᱤᱱ ᱟᱡ ᱱᱚᱣᱟ ᱵᱟᱭ ᱵᱟᱲᱟᱭᱟ ᱡᱮ ᱟᱨᱴᱤᱠᱮᱞ 13 ᱨᱮᱱᱟᱜ 1 ᱟᱨ 2 ᱪᱮᱫ ᱮ ᱢᱮᱱᱮᱜᱼᱟ᱾ 1 ᱟᱨ 2 ᱱᱚᱣᱟᱭ ᱢᱮᱱᱮᱜᱼᱟ, ᱡᱩᱫᱤ ᱤᱧᱟᱹᱜ ᱵᱮᱵᱚᱥᱛᱷᱟ ᱠᱷᱚᱱᱟᱜ ᱡᱩᱫᱤ ᱟᱡᱟᱜ ᱡᱩᱫᱤ ᱵᱷᱮᱜᱟᱨ ᱜᱮᱭᱟ, ᱱᱚᱣᱟ ᱟᱵᱚᱣᱟᱜ ᱟᱹᱨᱤᱪᱟᱹᱞᱤ ᱠᱷᱚᱱ ᱡᱩᱫᱤᱭᱳ ᱡᱟᱦᱟᱸ ᱵᱮᱵᱚᱥᱛᱷᱟ ᱡᱩᱫᱤ ᱵᱷᱮᱜᱟᱨᱚᱜᱼᱟ, ᱚᱱᱟ ᱵᱮᱵᱚᱥᱛᱷᱟ ᱫᱚ ᱱᱚᱰᱮ ᱵᱟᱭ ᱞᱟᱹᱜᱩᱜᱼᱟ᱾ ᱡᱩᱫᱤ ᱚᱱᱟ ᱟᱹᱜᱩ ᱥᱟᱱᱟᱭᱟ, ᱮᱱᱠᱷᱟᱱ ᱱᱟᱞ ᱮᱱᱰ ᱵᱷᱚᱭᱰᱚᱜᱼᱟ᱾ ᱱᱚᱣᱟ ᱫᱚ ᱠᱚᱱᱥᱴᱤᱴᱤᱭᱩᱥᱚᱱ ᱨᱮ ᱚᱞ ᱢᱮᱱᱟᱜᱼᱟ᱾ ᱥᱟᱞᱠᱷᱟᱱ ᱢᱩᱨᱢᱩ ᱜᱟᱛᱟᱠ ᱫᱚ ᱥᱚᱝᱵᱤᱫᱷᱟᱱ ᱵᱟᱠᱚ ᱞᱟᱹᱭ ᱟᱠᱚᱣᱟ ᱛᱚ᱾ ᱩᱱᱠᱩ ᱫᱚᱭ ᱞᱟᱹᱭ ᱟᱠᱚᱣᱟᱭ ᱡᱮ ᱱᱚᱣᱟ ᱵᱷᱟᱨᱚᱛ ᱨᱮᱱᱟᱜ ᱥᱚᱝᱵᱤᱫᱷᱟᱱ ᱟᱫᱷᱟᱨ ᱛᱮ ᱟᱵᱚ ᱵᱚᱱ ᱠᱟᱹᱢᱤᱭᱮᱫᱼᱟ᱾ ᱟᱨ ᱵᱷᱟᱨᱚᱛ ᱨᱮᱱᱟᱜ ᱥᱚᱝᱵᱤᱫᱷᱟᱱ ᱨᱮᱜᱮ ᱛᱚ ᱚᱞ ᱢᱮᱱᱟᱜᱼᱟ, ᱡᱚᱠᱷᱚᱱ ᱯᱟᱨᱞᱟᱢᱮᱱᱴ ᱟᱨ ᱵᱤᱫᱷᱟᱱ ᱥᱚᱵᱷᱟ ᱨᱮ ᱟᱵᱚᱣᱟᱜ ᱮᱠᱡᱤᱥᱴᱤᱝ ᱞᱚ ᱠᱷᱤᱞᱟᱯ ᱨᱮ, ᱢᱟᱱᱮ ᱟᱵᱚᱣᱟᱜ ᱨᱩᱲᱦᱤ ᱯᱨᱚᱛᱷᱟ ᱡᱟᱦᱟᱸ ᱡᱮ ᱥᱮᱫᱟᱭ ᱠᱷᱚᱱ ᱟᱵᱚᱣᱟᱜ ᱯᱚᱨᱚᱢᱯᱚᱨᱟ ᱡᱟᱦᱟᱸ ᱦᱮᱡ ᱤᱫᱤ ᱟᱠᱟᱱᱟ, ᱟᱹᱨᱤᱪᱟᱹᱞᱤ, ᱱᱚᱣᱟ ᱠᱷᱤᱞᱟᱯ ᱨᱮᱫᱚ ᱟᱡ ᱫᱚ ᱚᱠᱟ ᱟᱹᱭᱤᱱ ᱦᱚᱸ ᱵᱟᱭ ᱵᱮᱱᱟᱣ ᱫᱟᱲᱮᱭᱟᱜᱼᱟ᱾ ᱡᱟᱦᱟᱸ ᱡᱮ ᱢᱟᱹᱡᱷᱤ ᱵᱚᱫᱚᱞ ᱨᱮᱱᱟᱜ ᱥᱟᱣᱟᱞ ᱦᱩᱭᱩᱜ ᱠᱟᱱᱟ, ᱱᱚᱣᱟ ᱫᱚ ᱢᱤᱫᱴᱤᱡ ᱰᱤᱥᱤ ᱪᱮ ᱵᱤᱰᱤᱳ ᱫᱚ ᱪᱮ ᱥᱚᱨᱠᱟᱨ ᱫᱚ ᱵᱟᱭ ᱵᱚᱫᱚᱞ ᱫᱟᱲᱮᱭᱟᱠᱚᱣᱟ᱾ ᱱᱚᱣᱟ ᱫᱚ ᱟᱹᱛᱩ ᱦᱚᱲ ᱜᱮ ᱥᱟᱢᱩᱦᱤᱠ ᱥᱚᱦᱢᱚᱛᱤ ᱛᱮ ᱮᱱᱟᱝ ᱠᱚ ᱵᱚᱫᱚᱞ ᱫᱟᱲᱮᱭᱟᱠᱚᱣᱟ᱾ ᱮᱠᱟᱞ᱾ ᱮᱱᱠᱷᱟᱱ ᱡᱩᱫᱤ ᱥᱚᱨᱠᱟᱨ ᱵᱟᱭ ᱵᱚᱫᱚᱞ ᱫᱟᱲᱮᱭᱟᱭ ᱠᱟᱱᱟ, ᱛᱟᱦᱚᱞᱮ ᱱᱚᱰᱮ ᱢᱤᱫᱴᱟᱝ ᱥᱚᱝᱜᱚᱴᱷᱚᱱ, ᱡᱟᱦᱟᱸ ᱫᱚ ᱥᱮᱸᱜᱮᱞ ᱚᱵᱷᱤᱡᱟᱱ, ᱱᱩᱭ ᱪᱤᱠᱟᱹᱛᱮ ᱵᱚᱫᱚᱞ ᱨᱮᱱᱟᱜ ᱪᱮᱥᱴᱟᱭᱮᱫᱟᱭ ᱟᱨ ᱪᱮᱫᱟᱜ ᱜᱮ ᱵᱚᱫᱚᱞ ᱨᱮᱱᱟᱜ ᱪᱮᱥᱴᱟᱭᱮᱫᱟᱭ? ᱵᱟᱥ, ᱱᱚᱣᱟ ᱵᱚᱫᱚᱞ ᱠᱟᱛᱮ ᱢᱤᱫᱴᱤᱡ ᱱᱚᱝᱠᱟ ᱦᱤᱡᱩᱜ ᱠᱟᱱᱟ ᱛᱚ, ᱢᱤᱫᱴᱤᱡ ᱟᱵᱚᱣᱟᱜ ᱥᱮᱫᱟᱭ ᱠᱷᱚᱱ ᱡᱟᱦᱟᱸ ᱟᱹᱨᱤᱪᱟᱹᱞᱤ ᱪᱟᱞᱟᱜ ᱠᱟᱱᱟ, ᱱᱚᱣᱟ ᱟᱹᱨᱤᱪᱟᱹᱞᱤ ᱨᱟᱹᱯᱩᱫ ᱞᱟᱹᱜᱤᱫ ᱛᱮ ᱱᱩᱭ ᱫᱚ ᱠᱟᱹᱢᱤ ᱦᱚᱨᱟ ᱨᱮ ᱪᱷᱩᱴᱟᱹᱣ ᱟᱠᱟᱱᱟᱭ᱾ ᱱᱚᱣᱟ ᱠᱟᱱᱟ᱾ ᱟᱫᱚ ᱱᱚᱣᱟ ᱥᱮᱸᱜᱮᱞ ᱢᱟᱹᱡᱷᱤ ᱛᱮᱭᱟᱨᱮᱫ ᱠᱚ ᱛᱟᱭᱟᱭ ᱛᱟᱦᱮᱸᱱ᱾ ᱦᱮᱸ, ᱱᱟᱣᱟ ᱢᱟᱹᱡᱷᱤ ᱟᱡ ᱨᱮᱱᱮ ᱵᱮᱱᱟᱣᱮᱫ ᱠᱚᱣᱟ, ᱟᱡᱟᱜ ᱦᱤᱥᱟᱹᱵ ᱛᱮ ᱪᱟᱞᱟᱜ ᱥᱮᱸᱜᱮᱞ ᱢᱟᱹᱡᱷᱤ, ᱥᱮᱸᱜᱮᱞ ᱢᱟᱹᱡᱷᱤ ᱛᱮᱭᱟᱨᱮᱫ ᱠᱚᱣᱟᱭ᱾ ᱦᱮᱸ, ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ ᱵᱮᱱᱟᱣ ᱠᱟᱛᱮ ᱯᱟᱨᱟᱞᱮᱞ ᱪᱟᱞᱟᱣ ᱥᱟᱱᱟᱭ ᱠᱟᱱᱟ᱾ ᱞᱮᱠᱤᱱ ᱱᱤᱛᱚᱜ ᱱᱚᱝᱠᱟ ᱦᱟᱞᱚᱛ ᱟᱠᱟᱱᱟᱭ ᱥᱟᱞᱠᱷᱟᱱ ᱢᱩᱨᱢᱩ, ᱡᱮ ᱛᱮᱦᱮᱧ ᱢᱤᱫᱴᱤᱡ ᱟᱹᱰᱤ ᱢᱟᱱᱮ ᱜᱮᱭᱟᱱᱤ ᱦᱚᱲ ᱢᱮᱱᱛᱮ ᱠᱚ ᱵᱟᱲᱟᱭᱮᱭᱟ, ᱚᱞ ᱯᱟᱲᱦᱟᱣ ᱦᱚᱲ ᱠᱟᱱᱟᱭ, MA LLB ᱟᱠᱟᱫ ᱟᱭ, ᱞᱮᱠᱤᱱ ᱥᱚᱢᱟᱡᱽ ᱨᱮ ᱛᱮᱦᱮᱧ ᱩᱱᱤ ᱠᱮ ᱚᱠᱚᱭ ᱦᱚᱸ ᱵᱟᱝ ᱠᱚ ᱠᱷᱟᱹᱛᱤᱨᱟᱭᱟ᱾ ᱦᱤᱱᱫᱤ ᱛᱮ ᱵᱟᱠᱚ ᱢᱮᱱᱟ ᱩᱱᱠᱩ ᱞᱟᱜᱟ ᱥᱮᱛᱟ ᱞᱮᱠᱟ, ᱚᱱᱟ ᱞᱮᱠᱟ ᱦᱟᱞᱚᱛ ᱟᱠᱟᱱ ᱛᱟᱭᱟ᱾ ᱤᱱᱟᱹᱠᱷᱟᱱ ᱛᱮᱦᱮᱧ ᱟᱢᱟᱜ ᱱᱚᱣᱟ ᱡᱟᱦᱟᱸ ᱡᱮ ᱟᱢ ᱠᱟᱹᱭ ᱨᱮᱱᱟᱜ ᱠᱩᱲᱟᱹᱭᱮᱢ ᱧᱟᱢᱮᱜᱼᱟ, ᱱᱚᱣᱟ ᱛᱮ ᱵᱩᱡᱷᱟᱹᱣ ᱫᱚᱨᱠᱟᱨ ᱡᱮ ᱥᱚᱢᱟᱡᱽ ᱤᱧ ᱵᱟᱭ ᱨᱮᱥᱯᱚᱱᱰ ᱤᱧ ᱠᱟᱱᱟᱭ, ᱤᱱᱟᱹᱠᱷᱟᱱ ᱤᱧ ᱪᱮᱫ ᱪᱚᱧ ᱵᱷᱩᱞᱮᱜᱼᱟ᱾ ᱟᱡ ᱚᱱᱟ ᱵᱷᱩᱞ ᱵᱟᱭ ᱨᱤᱭᱟᱞᱟᱭᱤᱡ ᱮᱜᱼᱟ, ᱚᱱᱟ ᱵᱷᱩᱞ ᱵᱟᱭ ᱨᱤᱭᱟᱞᱟᱭᱤᱡ ᱮᱜᱼᱟ᱾ ᱟᱫᱚ ᱚᱱᱟᱛᱮ ᱛᱮᱦᱮᱧ ᱟᱵᱚ ᱥᱟᱱᱟᱢ, ᱩᱱᱤ ᱢᱟᱱᱮ ᱢᱤᱫᱴᱤᱡ ᱚᱞ ᱯᱟᱲᱦᱟᱣ ᱥᱤᱠᱷᱱᱟᱹᱛ ᱦᱚᱲ ᱠᱟᱱᱟᱭ, ᱟᱹᱞᱤᱧᱟᱜ ᱫᱚ ᱱᱚᱣᱟ ᱜᱮ ᱥᱩᱡᱷᱟᱣ ᱛᱟᱦᱮᱱᱟ ᱡᱮ ᱱᱩᱭ ᱞᱮᱠᱟᱱ ᱦᱚᱲ ᱜᱮ ᱥᱚᱢᱟᱡᱽ ᱞᱟᱦᱟᱜ ᱞᱟᱹᱜᱤᱫ, ᱥᱚᱢᱟᱡᱽ ᱵᱟᱧᱪᱟᱣ ᱞᱟᱹᱜᱤᱫ, ᱥᱚᱢᱟᱡᱽ ᱨᱮᱱᱟᱜ ᱵᱮᱵᱚᱥᱛᱷᱟ ᱵᱟᱧᱪᱟᱣ ᱞᱟᱹᱜᱤᱫ ᱥᱚᱢᱟᱡᱽ ᱨᱮ ᱫᱩᱲᱩᱵ ᱢᱮ᱾ ᱟᱢ ᱮᱠᱞᱟ ᱛᱮ ᱫᱩᱲᱩᱵ ᱠᱟᱛᱮ ᱟᱢᱮᱢ ᱴᱷᱟᱹᱣᱠᱟᱹᱭᱟ ᱵᱟᱝᱟ ᱱᱚᱣᱟ ᱵᱟᱹᱲᱤᱡ ᱜᱮᱭᱟ, ᱚᱱᱟ ᱨᱟᱡᱟ ᱨᱟᱢ ᱢᱳᱦᱚᱱ ᱨᱟᱭ ᱞᱮᱠᱟ ᱫᱚ ᱵᱟᱭ ᱪᱟᱞᱟᱜᱼᱟ᱾ ᱟᱵᱚᱣᱟᱜ ᱥᱚᱢᱟᱡᱽ ᱫᱚ ᱚᱠᱚᱭ ᱦᱚᱸ ᱩᱱᱟᱹᱜ ᱞᱚᱜᱚᱱ ᱫᱚ ᱵᱟᱠᱚ ᱵᱚᱫᱚᱞ ᱫᱟᱲᱮᱭᱟᱜᱼᱟ᱾ ᱦᱟᱡᱟᱨ ᱥᱟᱞ ᱠᱷᱚᱱ ᱪᱟᱞᱟᱜ ᱠᱟᱱᱟ, ᱡᱟᱦᱟᱸ ᱛᱤᱥ ᱠᱷᱚᱱ ᱢᱟᱱᱣᱟ ᱱᱚᱣᱟ ᱥᱤᱨᱡᱚᱱ ᱟᱠᱟᱱᱟ ᱠᱚ, ᱩᱱ ᱠᱷᱚᱱ ᱱᱚᱣᱟ ᱵᱮᱵᱚᱥᱛᱷᱟ ᱪᱟᱞᱟᱜ ᱠᱟᱱᱟ᱾ ᱤᱝᱨᱮᱡᱽ ᱠᱚ ᱦᱮᱡ ᱮᱱᱟ, ᱢᱩᱜᱚᱞ ᱠᱚ ᱦᱮᱡ ᱮᱱᱟ, ᱟᱵᱚᱣᱟᱜ ᱵᱮᱵᱚᱥᱛᱷᱟ ᱵᱟᱝ ᱠᱚ ᱵᱚᱫᱚᱞ ᱞᱮᱜᱼᱟ᱾ ᱠᱤᱱᱛᱩ ᱥᱟᱞᱠᱷᱟᱱ ᱢᱩᱨᱢᱩ ᱩᱱᱟᱹᱜ ᱜᱮᱭᱟᱱᱤ ᱮᱱᱟᱭ ᱡᱮ ᱟᱵᱚᱣᱟᱜ ᱵᱮᱵᱚᱥᱛᱷᱟ ᱛᱮᱦᱮᱧ ᱮ ᱵᱚᱫᱚᱞᱟ, ᱢᱤᱫᱴᱤᱡ ᱥᱚᱝᱜᱚᱴᱷᱚᱱ ᱵᱮᱱᱟᱣ ᱠᱟᱛᱮ᱾ ᱚᱱᱟ ᱦᱚᱸ ᱢᱟᱱᱮ ᱟᱹᱵᱤᱱ ᱢᱟᱹᱡᱷᱤ ᱪᱮᱛᱟᱱ ᱢᱟᱹᱡᱷᱤᱭᱮᱭᱟᱭ, ᱤᱱᱟᱹᱠᱷᱟᱱ ᱟᱢ ᱵᱟᱵᱟ ᱡᱩᱫᱤ ᱠᱷᱟᱨᱟᱯ ᱜᱮᱭᱟ, ᱯᱟᱹᱨᱣᱟᱹ ᱦᱟᱺᱰᱤ ᱧᱩᱭᱮᱜᱼᱟᱭ, ᱵᱟᱹᱲᱤᱡ ᱜᱮᱭᱟᱭ, ᱚᱞ ᱯᱟᱲᱦᱟᱣ ᱵᱟᱹᱱᱩᱜ ᱮᱭᱟ, ᱤᱱᱟᱹᱠᱷᱟᱱ ᱮᱴᱟᱜ ᱵᱟᱵᱟᱢ ᱟᱹᱜᱩᱭᱮᱭᱟ? ᱵᱟᱝᱜᱟᱞᱤ ᱛᱟᱱᱟᱜ ᱟᱹᱜᱩᱭᱮᱢ, ᱩᱱᱤ ᱢᱟ ᱰᱷᱮᱨ ᱚᱞ ᱯᱟᱲᱦᱟᱣᱤᱡ ᱠᱟᱱᱟᱭ, ᱵᱟᱝᱜᱟᱞᱤᱢ ᱵᱟᱵᱟ ᱟᱭᱟ? ᱪᱮ ᱵᱟᱝᱜᱟᱞᱤᱢ ᱟᱭᱳ ᱟᱭᱟ? ᱟᱢ ᱟᱭᱳ ᱢᱟ ᱵᱟᱭ ᱪᱮᱦᱨᱟ᱾ ᱟᱵᱚᱨᱮᱱ ᱥᱟᱱᱛᱟᱲ ᱠᱚᱨᱮᱱ ᱟᱭᱳ ᱠᱚᱫᱚ ᱩᱱᱟᱹᱜ ᱡᱮᱛᱮ ᱫᱚ ᱵᱟᱠᱚ ᱪᱮᱦᱨᱟ ᱱᱮᱛᱟᱨ ᱠᱚ ᱞᱮᱠᱟ ᱫᱚ᱾ ᱟᱫᱚ ᱩᱱᱫᱤᱱ ᱟᱭᱳ ᱠᱚᱢᱟ ᱵᱟᱠᱚ ᱪᱮᱦᱨᱟ, ᱤᱱᱟᱹᱠᱷᱟᱱ ᱮᱴᱟᱜ ᱟᱭᱳᱢ ᱟᱹᱜᱩᱭᱮᱭᱟ? ᱢᱟᱱᱮ ᱱᱚᱝᱠᱟᱱ ᱠᱟᱛᱷᱟᱭ ᱠᱟᱛᱷᱟᱭᱮᱜᱼᱟ, ᱵᱟᱠᱚ ᱪᱮᱦᱨᱟ, ᱥᱚᱢᱟᱡᱽ ᱵᱟᱠᱚ ᱵᱟᱧᱪᱟᱣᱮᱜᱼᱟ᱾ ᱮ ᱵᱷᱟᱹᱭ, ᱤᱧ ᱢᱟ ᱱᱚᱜᱼᱚᱭ ᱤᱧ ᱞᱟᱹᱭ ᱟᱠᱚ ᱠᱟᱱᱟ, ᱥᱤᱠᱷᱱᱟᱹᱛᱮᱫ ᱠᱚᱣᱟᱧ, ᱢᱟᱹᱡᱷᱤ ᱠᱚᱠᱚ ᱜᱟᱱᱮᱜᱼᱟ᱾ ᱟᱨᱮ ᱢᱟᱹᱡᱷᱤ ᱫᱚ ᱛᱤᱱᱟᱹᱜ ᱨᱚᱲᱟᱭ ᱪᱮ ᱵᱟᱭ ᱨᱚᱲᱟ ᱡᱟᱡᱽ ᱞᱮᱠᱟ, ᱞᱮᱠᱤᱱ ᱟᱢ ᱣᱟᱹᱠᱤᱞ ᱞᱮᱠᱟ ᱫᱚ ᱵᱮᱱᱟᱣ ᱦᱩᱭᱩᱜᱼᱟ ᱛᱚ᱾ ᱥᱚᱢᱟᱡᱽ ᱨᱮ ᱭᱟᱝ ᱡᱮᱱᱟᱨᱮᱥᱚᱱ ᱠᱮ ᱟᱢ ᱣᱟᱹᱠᱤᱞ ᱞᱮᱠᱟ ᱵᱮᱱᱟᱣ ᱦᱩᱭᱩᱜᱼᱟ᱾ ᱩᱱᱠᱩ ᱥᱚᱢᱟᱡᱽ ᱨᱮᱱᱟᱜ ᱠᱚ ᱵᱤᱪᱟᱹᱨᱟ ᱟᱪᱟᱨᱟ ᱠᱚ᱾ ᱛᱮᱦᱮᱧ ᱟᱹᱞᱤᱧ ᱢᱟᱞᱤᱧ ᱧᱮᱞᱮᱫ ᱠᱚᱣᱟ, ᱥᱚᱢᱟᱡᱽ ᱨᱮᱞᱤᱧ ᱫᱩᱲᱩᱵ ᱠᱟᱱᱟ, ᱥᱚᱢᱟᱡᱽ ᱨᱮᱱ ᱢᱟᱹᱡᱷᱤ ᱠᱚ, ᱢᱟᱯᱟᱡᱤ ᱠᱚ, ᱯᱟᱨᱜᱟᱱᱟ ᱠᱚ ᱥᱟᱶ ᱞᱤᱧ ᱫᱩᱲᱩᱵ ᱠᱟᱱᱟ᱾ ᱦᱮᱸ, ᱠᱤᱪᱷᱩ ᱜᱟᱱ ᱡᱤᱱᱤᱥ ᱫᱚ ᱡᱟᱦᱟᱸ ᱡᱮ ᱟᱠᱚ ᱢᱤᱫᱴᱤᱡ ᱟᱹᱰᱤ ᱨᱤᱡᱤᱰ ᱜᱮᱭᱟ ᱛᱚ, ᱟᱵᱚᱣᱟᱜ ᱥᱚᱢᱟᱡᱽ ᱫᱚ ᱟᱹᱰᱤ ᱥᱣᱟᱵᱷᱤᱢᱟᱱ ᱥᱚᱢᱟᱡᱽ ᱠᱟᱱᱟ᱾ ᱟᱵᱚᱨᱮᱱ ᱦᱚᱲ ᱫᱚ ᱟᱹᱰᱤ ᱥᱣᱟᱵᱷᱤᱢᱟᱱ, ᱢᱟᱱᱮ ᱛᱩᱨᱟᱹᱱᱛ ᱤᱜᱳ ᱨᱮᱠᱚ ᱦᱟᱛᱟᱣᱟ᱾ ᱟᱫᱚ ᱟᱹᱵᱤᱱ ᱚᱱᱟ ᱡᱤᱱᱤᱥ ᱵᱩᱡᱷᱟᱹᱣ ᱠᱟᱛᱮ ᱩᱱᱤ ᱥᱟᱶ ᱫᱚ ᱟᱹᱵᱤᱱ ᱵᱟᱠᱚ ᱢᱮᱱᱟ, ᱚᱱᱟ ᱵᱚᱱᱫᱷᱩᱛᱛᱚ, ᱢᱤᱫᱴᱤᱡ ᱯᱨᱮᱢ ᱵᱷᱟᱵ ᱛᱮᱜᱮ ᱟᱹᱵᱤᱱ ᱚᱱᱟ ᱵᱤᱱ ᱥᱩᱫᱷᱟᱹᱨ ᱫᱟᱲᱮᱭᱟᱜᱼᱟ᱾ ᱟᱨ ᱟᱹᱵᱤᱱ ᱡᱩᱫᱤ ᱵᱤᱱ ᱢᱮᱱᱟ, "ᱤᱧ ᱫᱚ ᱦᱤᱴᱞᱟᱨ ᱞᱮᱠᱟ, ᱤᱧᱟᱹᱜ ᱡᱟᱦᱟᱸᱧ ᱢᱮᱱᱟ ᱚᱱᱟ ᱛᱮᱜᱮ ᱪᱟᱞᱟᱜ ᱢᱟ", ᱚᱱᱠᱟ ᱫᱚ ᱵᱟᱭ ᱜᱟᱱᱚᱜᱼᱟ᱾ ᱟᱵᱚ ᱥᱚᱢᱟᱡᱽ ᱨᱮ ᱦᱤᱴᱞᱟᱨ ᱥᱟᱹᱦᱤ ᱫᱚ ᱵᱟᱭ ᱪᱟᱞᱟᱜᱼᱟ, ᱥᱟᱢᱩᱦᱤᱠᱛᱟ ᱵᱮᱵᱚᱥᱛᱷᱟ ᱠᱟᱱᱟ ᱟᱵᱚᱣᱟᱜ᱾ ᱚᱱᱟᱛᱮ ᱡᱟᱦᱟᱸ ᱛᱤᱱᱟᱹᱜ ᱮᱠᱮᱵᱟᱨᱮ ᱱᱚᱣᱟ ᱥᱟᱛᱟᱢ ᱨᱮ ᱮᱠᱵᱟᱨᱮᱧ ᱠᱟᱛᱷᱟ, ᱮᱠᱮᱵᱟᱨᱮ ᱱᱚᱣᱟ ᱡᱟᱦᱟᱸ ᱢᱟᱹᱡᱷᱤ ᱵᱚᱫᱚᱞ ᱥᱟᱛᱟᱢ ᱨᱮ ᱟᱨᱦᱚᱸ ᱠᱟᱛᱷᱟ ᱦᱤᱡᱩᱜᱼᱟ᱾ ᱚᱱᱟ ᱞᱮᱠᱟᱛᱮ ᱡᱟᱦᱟᱸ ᱞᱮᱠᱟ ᱱᱤᱛ ᱟᱨᱦᱚᱸ ᱢᱤᱫᱴᱟᱝ ᱟᱡ ᱞᱮᱠᱟ ᱟᱹᱨᱤ ᱛᱮᱭᱟᱨ ᱮᱫᱟᱭ, ᱡᱟᱦᱟᱸ ᱨᱮᱫᱚ ᱞᱟᱹᱭ ᱫᱟᱭ ᱦᱟᱺᱰᱤ ᱵᱚᱫᱚᱞ ᱛᱮ ᱫᱟᱜ ᱵᱚᱱ ᱵᱚᱸᱜᱟᱭᱟ᱾ ᱮᱱᱠᱷᱟᱱ ᱱᱚᱣᱟ ᱨᱮ ᱪᱮᱫ ᱛᱟᱦᱮᱱ ᱛᱟᱢᱟ ᱟᱢᱟᱜ ᱚᱯᱤᱱᱤᱭᱚᱱ? ᱚᱱᱟ ᱟᱡ ᱫᱮᱠᱷᱚ, ᱟᱡᱟᱜ ᱚᱲᱟᱜ ᱨᱮ ᱟᱡ ᱮ ᱵᱚᱸᱜᱟᱭᱟᱭ, ᱚᱱᱟ ᱫᱚ ᱪᱟᱞᱮᱜᱟ᱾ ᱞᱮᱠᱤᱱ ᱥᱮᱫᱟᱭ ᱠᱷᱚᱱ ᱟᱵᱚᱣᱟᱜ ᱢᱤᱫᱴᱤᱡ ᱨᱤᱛᱤ ᱨᱮᱣᱟᱡᱽ ᱦᱮᱡ ᱤᱫᱤ ᱟᱠᱟᱱᱟ, ᱡᱮ ᱟᱵᱚ ᱫᱚ ᱡᱟᱦᱟᱸ ᱡᱮ ᱵᱟᱠᱷᱮᱬᱮᱜᱼᱟ ᱵᱚᱱ, ᱢᱟ ᱜᱚᱸᱥᱟᱭ ᱢᱟᱨᱟᱝ ᱵᱩᱨᱩ, ᱱᱚᱜᱼᱚᱭ ᱮᱱᱟᱝ ᱡᱟᱦᱟᱸ ᱜᱮ ᱟᱱᱴᱟᱜ ᱠᱩᱲᱟᱹᱣ ᱟᱠᱟᱫ ᱞᱮ ᱡᱟᱦᱮᱨ ᱫᱟᱜ, ᱡᱷᱟᱨ ᱫᱟᱜ, ᱡᱷᱟᱨ ᱫᱟᱜ ᱫᱚ ᱪᱮᱫ? ᱡᱷᱟᱨ ᱫᱟᱜ ᱢᱟᱱᱮ ᱡᱟᱦᱟᱸ ᱜᱮ ᱚᱱᱮ ᱟᱵᱚ ᱚᱱᱟ ᱟᱱᱴᱟᱣ ᱠᱩᱲᱟᱹᱣ ᱠᱟᱛᱮᱫ, ᱟᱱᱴᱟᱜ ᱠᱩᱲᱟᱹᱣ ᱠᱟᱛᱮᱫ, ᱢᱟᱱᱮ ᱪᱟᱥᱵᱟᱥ ᱠᱟᱛᱮᱫ ᱡᱟᱦᱟᱸ ᱞᱮ ᱠᱩᱲᱟᱹᱣ ᱟᱠᱟᱫ, ᱚᱱᱟ ᱠᱩᱲᱟᱹᱣ ᱨᱮᱱᱟᱜ ᱡᱟᱦᱟᱸ ᱨᱟᱥᱟ ᱛᱮᱫ ᱞᱮ ᱮᱢᱟᱢ ᱠᱟᱱᱟ, ᱚᱱᱟ ᱜᱮᱞᱮ ᱮᱢᱮᱜᱼᱟ ᱞᱮ, ᱪᱩᱨᱩᱡᱮᱜᱼᱟ ᱞᱮ᱾ ᱛᱮᱦᱮᱧ ᱟᱢ ᱤᱱᱟᱹ ᱠᱷᱟᱱ ᱟᱢ ᱡᱮ ᱵᱷᱤᱛᱟᱹᱨ ᱨᱮᱢ ᱵᱚᱸᱜᱟᱭᱟ, ᱤᱱᱟᱹ ᱠᱷᱟᱱ ᱟᱢ ᱪᱮᱫ ᱮᱢ ᱵᱟᱠᱷᱮᱬᱟ? ᱢᱟ ᱛᱮᱦᱮᱧ ᱫᱚ ᱢᱟᱨᱟᱝ ᱵᱩᱨᱩ, ᱱᱚᱜᱼᱚᱭ ᱮᱱᱟᱝ ᱰᱷᱟᱸᱠᱚᱲ ᱫᱟᱜ, ᱰᱷᱟᱠᱚᱡ ᱫᱟᱜ, ᱦᱮᱸ, ᱰᱟᱹᱰᱤ ᱫᱟᱜ, ᱪᱮ ᱜᱟᱰᱟ ᱫᱟᱜ ᱞᱮ ᱮᱢᱟᱢ ᱠᱟᱱᱟ, ᱚᱱᱟᱜᱮ ᱟᱛᱟᱝ ᱠᱟᱜ, ᱛᱮᱞᱟ ᱠᱟᱜ ᱢᱮ᱾ ᱟᱨ ᱚᱱᱟᱜᱮ ᱢᱟ ᱟᱞᱮ ᱦᱚᱸᱞᱮ ᱡᱚᱢᱟᱞᱮ, ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱠᱚ ᱟᱞᱚᱯᱮ ᱥᱤᱨᱡᱟᱹᱣ ᱠᱟᱜ, ᱤᱭᱟᱹ ᱠᱟᱜ, ᱵᱷᱤᱲᱟᱹᱣ ᱠᱟᱜ, ᱱᱚᱣᱟᱭ ᱵᱟᱠᱷᱮᱬᱟ? ᱚᱱᱟ ᱢᱟ ᱵᱟᱝ ᱞᱟᱹᱭ ᱠᱟᱱᱟ ᱪᱮᱫ ᱥᱟᱞᱠᱷᱟᱱ ᱢᱩᱨᱢᱩ ᱢᱤᱫᱴᱤᱡ ᱱᱟᱣᱟ ᱯᱷᱤᱞᱳᱥᱚᱯᱷᱤ ᱟᱹᱜᱩᱭᱮᱜᱼᱟ, ᱡᱟᱦᱟᱸ ᱡᱮ ᱮᱠᱥᱮᱯᱴᱮᱵᱚᱞ ᱵᱟᱝ ᱠᱟᱱᱟ᱾ ᱟᱨ ᱱᱚᱣᱟ ᱵᱟᱝ ᱠᱷᱟᱹᱛᱤᱨ ᱛᱮᱜᱮ ᱛᱮᱦᱮᱧ ᱥᱚᱢᱟᱡᱽ ᱨᱮ ᱱᱩᱠᱩ ᱢᱟᱱᱮ ᱚᱠᱚᱭ ᱦᱚᱸ ᱵᱟᱠᱚ ᱠᱷᱟᱹᱛᱤᱨ ᱟᱠᱚ ᱠᱟᱱᱟ᱾ ᱚᱞ ᱯᱟᱲᱦᱟᱣ ᱥᱤᱠᱷᱱᱟᱹᱛ ᱦᱚᱲ ᱠᱟᱱᱟᱭ, ᱱᱟᱯᱟᱭ ᱢᱤᱫᱴᱤᱡ ᱦᱚᱨ ᱰᱟᱦᱟᱨᱮ ᱞᱟᱹᱭᱟ᱾ ᱡᱮᱢᱚᱱ ᱟᱹᱞᱤᱧ ᱞᱤᱧ ᱞᱟᱹᱭ ᱟᱠᱚ ᱠᱟᱱᱟ, ᱵᱷᱟᱨᱚᱛ ᱨᱮᱱᱟᱜ ᱥᱚᱝᱵᱤᱫᱷᱟᱱ ᱞᱤᱧ ᱯᱨᱚᱪᱟᱨ ᱠᱮᱜᱼᱟ, ᱯᱷᱤᱯᱛᱷ ᱥᱤᱰᱩᱞ, ᱜᱨᱟᱢ ᱥᱚᱵᱷᱟ ᱨᱮᱱᱟᱜ ᱚᱫᱷᱤᱠᱟᱨ ᱞᱤᱧ ᱞᱟᱹᱭᱟᱫ ᱠᱚᱣᱟ, ᱢᱟᱹᱡᱷᱤ ᱠᱚᱣᱟᱜ ᱯᱟᱣᱟᱨ ᱞᱤᱧ ᱞᱟᱹᱭᱟᱫ ᱠᱚᱣᱟ᱾ ᱡᱷᱟᱲᱠᱷᱚᱸᱰ ᱨᱮ ᱱᱤᱛᱚᱜ ᱟᱞᱮ ᱯᱮᱥᱟ ᱨᱩᱞᱥ ᱦᱤᱡᱩᱜ ᱠᱟᱱᱟ, ᱱᱚᱣᱟ ᱨᱮᱱᱟᱜ ᱞᱤᱧ ᱞᱟᱹᱭ ᱟᱠᱚ ᱠᱟᱱᱟ᱾ ᱯᱮᱥᱟ ᱨᱩᱞᱥ ᱟᱵᱚ ᱵᱚᱱ, ᱜᱚᱵᱷᱚᱨᱱᱢᱮᱱᱴ ᱡᱩᱫᱤ ᱱᱚᱣᱟ ᱟᱡ ᱮ ᱤᱢᱯᱞᱤᱢᱮᱱᱴ ᱠᱮᱭᱟᱭ ᱟᱨ ᱱᱚᱣᱟ ᱞᱟᱹᱜᱩᱭᱟᱭ, ᱮᱱᱠᱷᱟᱱ ᱟᱵᱚᱣᱟᱜ ᱛᱤᱱᱟᱹᱜ ᱛᱟᱵᱚᱱ ᱫᱟᱲᱮ ᱦᱤᱡᱩᱜ ᱠᱟᱱᱟ᱾ 36 ᱯᱨᱚᱠᱟᱨ IPC ᱨᱮᱱᱟᱜ ᱵᱤᱪᱟᱹᱨ ᱨᱮᱱᱟᱜ ᱫᱟᱲᱮ ᱟᱵᱚ ᱴᱷᱮᱱ ᱦᱤᱡᱩᱜ ᱠᱟᱱᱟ᱾ ᱢᱟᱱᱮ ᱢᱤᱫᱴᱤᱡ ᱤᱠᱩᱭᱵᱷᱮᱞᱮᱱᱴ ᱴᱩ ᱟᱹᱵᱤᱱᱟᱜ ᱢᱮᱡᱤᱥᱴᱨᱮᱴ ᱯᱟᱣᱟᱨ ᱟᱹᱵᱤᱱ ᱵᱤᱱ ᱧᱟᱢᱮᱜᱼᱟ, ᱯᱟᱨᱢᱟᱱᱮᱱᱴ ᱚᱱᱟ ᱦᱚᱸ ᱮᱠᱡᱤᱠᱤᱭᱩᱴᱤᱵᱷ ᱟᱹᱵᱤᱱ ᱢᱮᱡᱤᱥᱴᱨᱮᱴ ᱵᱤᱱ ᱧᱟᱢᱮᱜᱼᱟ, ᱡᱩᱰᱤᱥᱤᱭᱟᱞ ᱯᱟᱣᱟᱨ ᱵᱤᱱ ᱧᱟᱢᱮᱜᱼᱟ᱾ ᱢᱤᱫᱴᱤᱡ ᱟᱹᱵᱤᱱ ᱥᱚᱝᱜᱚᱴᱷᱚᱱ ᱢᱟ, ᱢᱤᱫᱴᱤᱡ ᱥᱟᱝᱜᱚᱴᱷᱚᱱᱤᱠ ᱵᱮᱵᱚᱥᱛᱷᱟ ᱦᱚᱲ ᱢᱟ ᱱᱚᱣᱟ ᱡᱩᱰᱤᱥᱤᱭᱟᱞ ᱯᱟᱣᱟᱨ ᱢᱟ ᱵᱟᱭ ᱧᱟᱢᱮᱜᱼᱟ ᱪᱮ, ᱞᱮᱠᱤᱱ ᱱᱚᱣᱟ ᱯᱟᱣᱟᱨ ᱟᱡ ᱜᱨᱟᱢ ᱥᱚᱵᱷᱟᱭ ᱧᱟᱢᱮᱜᱼᱟ᱾ ᱤᱱᱟᱹᱠᱷᱟᱱ ᱱᱚᱣᱟ ᱛᱮᱦᱮᱧ ᱟᱹᱞᱤᱧᱟᱜ ᱛᱮᱦᱮᱧ ᱯᱨᱚᱪᱟᱨ ᱛᱮᱦᱮᱧ ᱠᱟᱹᱢᱤ ᱮᱢ ᱠᱮᱜᱼᱟ ᱪᱮ? ᱥᱚᱢᱟᱡᱽ ᱛᱮᱦᱮᱧ ᱠᱚ ᱥᱤᱠᱷᱱᱟᱹᱛ ᱮᱱᱟ ᱛᱚ ᱯᱩᱨᱟᱹ ᱵᱷᱟᱨᱚᱛ ᱨᱮ᱾ ᱛᱮᱦᱮᱧ ᱱᱚᱝᱠᱟᱱᱟᱜ ᱠᱟᱹᱢᱤ ᱞᱮᱠᱷᱟᱱ ᱯᱟᱞᱮᱫ ᱱᱚᱣᱟ ᱟᱹᱞᱤᱧᱟᱜ ᱞᱟᱦᱟ ᱠᱷᱚᱱ ᱱᱩᱭ ᱢᱟ 1980 ᱠᱚᱨᱮ ᱠᱷᱚᱱᱮ ᱠᱟᱹᱢᱤᱭᱮᱫ ᱛᱟᱦᱮᱱᱚᱜ᱾ ᱤᱱᱟᱹᱠᱷᱟᱱ ᱦᱩᱱᱟᱹᱝ ᱛᱮᱦᱮᱧ ᱥᱚᱢᱟᱡᱽ ᱛᱤᱱᱟᱹᱜ ᱞᱟᱦᱟ ᱠᱚᱜᱼᱟ ᱛᱟᱵᱚᱱ᱾ ᱱᱩᱭ ᱞᱮᱠᱟᱱ ᱦᱚᱲ ᱛᱮᱦᱮᱧ ᱠᱚᱱᱥᱴᱤᱴᱤᱭᱩᱥᱚᱱ ᱨᱮᱱᱟᱜ ᱚᱱᱟ ᱡᱟᱦᱟᱸ ᱫᱷᱟᱯ ᱢᱮᱱᱟᱜᱼᱟ, ᱚᱱᱟ ᱨᱮᱱᱟᱜ ᱩᱯᱵᱟᱸᱫ ᱡᱟᱦᱟᱸ ᱢᱮᱱᱟᱜᱼᱟ, ᱱᱚᱣᱟ ᱦᱩᱱᱟᱹᱝ ᱥᱟᱹᱨᱤ ᱛᱮᱜᱮ ᱵᱩᱡᱷᱟᱹᱣ ᱠᱟᱛᱮ ᱟᱡ ᱡᱩᱫᱤ ᱦᱩᱱᱟᱹᱝ ᱛᱮᱦᱮᱧ ᱥᱚᱢᱟᱡᱽ ᱨᱮ ᱞᱟᱹᱭ ᱥᱚᱫᱚᱨ ᱠᱮᱭᱟ, ᱤᱱᱟᱹᱠᱷᱟᱱ ᱛᱮᱦᱮᱧ ᱫᱚ ᱦᱩᱱᱟᱹᱝ ᱟᱵᱚᱣᱟᱜ ᱚᱛ ᱦᱟᱥᱟ ᱦᱚᱸ ᱵᱟᱠᱚ ᱨᱮᱡ ᱫᱟᱲᱮᱭᱟᱫ ᱵᱚᱱᱟ ᱦᱩᱱᱟᱹᱝ, ᱦᱚᱠ ᱟᱹᱭᱫᱟᱹᱨᱤ ᱵᱟᱠᱚ ᱨᱮᱡ ᱫᱟᱲᱮᱭᱟᱫ ᱵᱚᱱᱟ, ᱟᱹᱫᱤᱢ ᱠᱚᱵᱚᱱ ᱞᱟᱦᱟ ᱠᱚᱜᱼᱟ ᱦᱩᱱᱟᱹᱝ, ᱟᱹᱛᱩ ᱚᱲᱟᱜ ᱠᱮᱴᱮᱡ ᱠᱚᱜᱼᱟ ᱦᱩᱱᱟᱹᱝ᱾ ᱞᱮᱠᱤᱱ ᱥᱟᱞᱠᱷᱟᱱ ᱢᱩᱨᱢᱩ ᱞᱮᱠᱟᱱ ᱠᱚ, ᱪᱟᱦᱮ ᱟᱨᱦᱚᱸ ᱢᱮᱱᱟᱜ ᱠᱚᱣᱟ ᱱᱮᱛᱟ ᱠᱚ, ᱧᱩᱛᱩᱢ ᱵᱟᱹᱞᱤᱧ ᱞᱟᱹᱭᱟ, ᱵᱟᱭ ᱵᱮᱥᱟ, ᱦᱮᱸ᱾ ᱞᱮᱠᱤᱱ ᱱᱩᱠᱩ ᱦᱚᱲ ᱚᱱᱟ ᱠᱚᱱᱥᱴᱤᱴᱤᱭᱩᱥᱚᱱ ᱨᱮᱱᱟᱜ ᱤᱫᱤ ᱠᱟᱛᱮ ᱚᱠᱟ ᱞᱮᱠᱟᱨᱮ ᱤᱧ ᱟᱵᱚᱨᱮᱱ ᱦᱚᱲᱤᱧ ᱥᱤᱠᱷᱱᱟᱹᱛ ᱠᱚᱣᱟ ᱟᱨ ᱥᱤᱠᱷᱱᱟᱹᱛ ᱞᱮᱠᱚ ᱠᱷᱟᱱ ᱟᱹᱛᱩ ᱚᱲᱟᱜ ᱟᱡ ᱛᱮᱜᱮ ᱞᱟᱦᱟᱜᱼᱟ, ᱱᱚᱣᱟ ᱡᱤᱱᱤᱥ ᱫᱚ ᱵᱟᱠᱚ ᱠᱟᱹᱢᱤ ᱞᱮᱜᱼᱟ᱾ ᱛᱮᱦᱮᱧ ᱠᱷᱚᱱ ᱢᱟᱱᱮ ᱟᱹᱵᱤᱱ ᱤᱱᱰᱤᱯᱮᱱᱰᱮᱱᱴ ᱠᱟᱛᱮ 76 ᱥᱟᱞ ᱦᱩᱭᱮᱱᱟ, ᱪᱮᱫᱟᱜ ᱵᱟᱠᱚ ᱞᱟᱹᱭ ᱞᱮᱜᱼᱟ? ᱤᱥᱠᱟ ᱢᱚᱛᱞᱚᱵ ᱱᱩᱠᱩ ᱭᱟ ᱛᱚ ᱵᱟᱠᱚ ᱵᱟᱲᱟᱭᱟ, ᱭᱟ ᱛᱚ ᱵᱟᱭ ᱞᱟᱹᱭ ᱥᱟᱱᱟ ᱞᱮᱫ ᱠᱚᱣᱟ᱾ ᱛᱮᱦᱮᱧ ᱟᱵᱚᱨᱮᱱ ᱡᱩᱣᱟᱹᱱ ᱠᱚᱲᱟ ᱠᱚ ᱚᱠᱚᱭᱮ ᱞᱟᱹᱭ ᱟᱠᱚᱣᱟ? ᱠᱚᱞᱮᱡᱽ ᱤᱭᱩᱱᱤᱵᱷᱟᱨᱥᱤᱴᱤ ᱨᱮ ᱯᱟᱲᱦᱟᱣ ᱵᱟᱭ ᱦᱩᱭᱩᱜᱼᱟ᱾ ᱟᱵᱚᱣᱟᱜ ᱡᱟᱦᱟᱸ ᱨᱩᱲᱦᱤ ᱯᱨᱚᱛᱷᱟ ᱪᱮᱫ ᱠᱟᱱᱟ, ᱱᱚᱣᱟ ᱨᱩᱲᱦᱤ ᱯᱨᱚᱛᱷᱟ ᱮᱠ ᱥᱚᱵᱫ ᱨᱮ ᱚᱞ ᱟᱠᱟᱱᱟ, ᱢᱤᱫᱴᱤᱡ ᱣᱟᱨᱰ ᱨᱮ, ᱨᱩᱲᱦᱤ ᱟᱨ ᱯᱨᱚᱛᱷᱟ ᱵᱟᱨᱭᱟ ᱢᱮᱱᱟᱜᱼᱟ᱾ ᱤᱱᱟᱹᱠᱷᱟᱱ ᱱᱚᱣᱟ ᱵᱟᱨᱭᱟ ᱡᱤᱱᱤᱥ ᱟᱹᱵᱤᱱᱟᱜ ᱠᱚᱱᱥᱴᱤᱴᱤᱭᱩᱥᱚᱱ ᱨᱮ ᱚᱞ ᱢᱮᱱᱟᱜᱼᱟ, ᱟᱹᱵᱤᱱ ᱚᱫᱷᱤᱠᱟᱨᱮ ᱮᱢ ᱟᱠᱟᱣᱟᱫ ᱵᱤᱱᱟᱭ, ᱞᱮᱠᱤᱱ ᱟᱹᱵᱤᱱᱟᱜ ᱤᱭᱩᱱᱤᱵᱷᱟᱨᱥᱤᱴᱤ ᱨᱮ ᱭᱟ ᱚᱠᱟ ᱥᱤᱞᱮᱵᱟᱥ ᱨᱮᱦᱚᱸ ᱱᱚᱣᱟ ᱵᱟᱠᱚ ᱤᱱᱠᱞᱩᱰ ᱟᱠᱟᱫᱼᱟ᱾ ᱤᱱᱟᱹᱠᱷᱟᱱ ᱟᱵᱚᱨᱮᱱ ᱜᱤᱫᱽᱨᱟᱹ ᱡᱟᱦᱟᱸᱭ ᱠᱚ ᱯᱟᱲᱦᱟᱣᱮᱫ ᱠᱚᱣᱟ, ᱡᱮᱱᱟᱨᱮᱞ ᱮᱡᱩᱠᱮᱥᱚᱱ ᱠᱚ ᱮᱢᱟ ᱠᱚ ᱠᱟᱱᱟ᱾ ᱡᱮᱱᱟᱨᱮᱞ ᱮᱡᱩᱠᱮᱥᱚᱱ ᱮ ᱮᱢᱟᱭ ᱠᱟᱱᱟ, ᱟᱡᱟᱜ ᱵᱮᱵᱚᱥᱛᱷᱟ ᱵᱟᱨᱮ ᱛᱮᱢᱟ ᱵᱟᱭ ᱞᱟᱹᱭᱟᱭ ᱠᱟᱱᱟ᱾ ᱥᱚᱝᱵᱤᱫᱷᱟᱱ ᱨᱮ ᱡᱟᱦᱟᱸ ᱚᱫᱷᱤᱠᱟᱨ ᱮ ᱮᱢ ᱟᱠᱟᱣᱟᱫ ᱵᱤᱱᱟ, ᱱᱚᱣᱟ ᱫᱚ ᱚᱠᱟ ᱨᱮᱦᱚᱸ ᱵᱟᱠᱚ ᱯᱟᱲᱦᱟᱣ ᱵᱤᱱᱟ᱾ ᱤᱱᱟᱹᱠᱷᱟᱱ ᱟᱹᱵᱤᱱ ᱫᱚ ᱢᱟᱱᱮ ᱵᱟᱠᱚ ᱢᱮᱱᱟ, ᱜᱤᱫᱽᱨᱟᱹ ᱢᱤᱫᱴᱤᱡ ᱵᱮᱱ ᱡᱚᱱᱢᱚ ᱜᱤᱰᱤ ᱠᱟᱫᱮᱭᱟ, ᱩᱱᱤ ᱫᱚ ᱮᱠᱫᱚᱢ ᱩᱱᱠᱩ ᱯᱚᱥᱩ ᱞᱮᱠᱟ, ᱡᱟᱱᱣᱟᱨ ᱞᱮᱠᱟ ᱩᱱᱤ ᱫᱚ ᱟᱡᱛᱮ ᱦᱟᱨᱟ ᱵᱩᱨᱩᱜ ᱠᱟᱱᱟ᱾ ᱟᱨ ᱪᱮᱫ ᱜᱮᱭᱟᱱ, ᱟᱹᱠᱤᱞ ᱜᱮᱭᱟᱱ ᱫᱚᱨᱠᱟᱨ ᱠᱟᱱᱟ, ᱚᱱᱟ ᱱᱤᱡᱮᱨᱟᱜ ᱡᱟᱦᱟᱸ ᱦᱚᱠ ᱠᱟᱱᱟ, ᱱᱤᱡᱮᱨᱟᱜ ᱟᱹᱭᱫᱟᱹᱨ, ᱚᱱᱟᱴᱟᱜ ᱟᱡ ᱵᱟᱭ ᱵᱟᱲᱟᱭ ᱫᱟᱲᱮᱭᱟᱜ ᱠᱟᱱᱟ, ᱟᱡᱟᱜ ᱡᱟᱦᱟᱸ ᱚᱫᱷᱤᱠᱟᱨ, ᱚᱱᱟ ᱵᱟᱭ ᱵᱟᱲᱟᱭ ᱫᱟᱲᱮᱭᱟᱜ ᱠᱟᱱᱟ᱾ ᱮᱠᱮᱵᱟᱨᱮ᱾ ᱚᱱᱟ ᱥᱟᱶᱛᱮ ᱡᱟᱦᱟᱸ ᱞᱮᱠᱟ ᱱᱤᱛ ᱡᱟᱦᱟᱸ ᱨᱮᱜᱮ ᱦᱟᱸᱜ ᱯᱟᱛᱟ ᱠᱚᱨᱮ, ᱪᱷᱟᱛᱟ ᱠᱚᱨᱮ ᱱᱚᱣᱟ ᱡᱟᱦᱟᱸ ᱵᱮᱱᱟᱨ ᱠᱚ ᱯᱨᱚᱪᱟᱨ ᱯᱨᱚᱪᱟᱨ ᱮᱫᱟ, ᱩᱱ ᱚᱠᱛᱚ ᱧᱮᱞᱚᱜ ᱠᱟᱱᱟ ᱡᱮ ᱩᱱᱠᱩ ᱚᱸᱰᱮ ᱠᱷᱚᱱᱟᱜ ᱠᱚ ᱞᱟᱜᱟᱭᱮᱫ ᱠᱚᱣᱟ ᱠᱚ, ᱵᱟᱠᱚ ᱯᱨᱚᱪᱟᱨ ᱯᱨᱚᱪᱟᱨ ᱦᱚᱪᱚ ᱟᱠᱚ ᱠᱟᱱᱟ᱾ ᱟᱞᱮ ᱵᱮᱝᱜᱚᱞ ᱠᱚᱨᱮ ᱦᱚᱸ ᱧᱮᱞ ᱮᱱᱟ ᱦᱟᱸᱜ, ᱵᱳᱨᱳ ᱯᱟᱛᱟ ᱯᱟᱨᱚᱢᱮᱱᱟ, ᱚᱸᱰᱮ ᱦᱚᱸᱠᱚ ᱞᱟᱜᱟ ᱠᱮᱫ ᱠᱚᱣᱟ ᱠᱚ᱾ ᱮᱱᱠᱷᱟᱱ ᱩᱱᱠᱩ ᱢᱤᱫᱴᱟᱝ ᱜᱮ ᱠᱚ ᱞᱟᱹᱭ ᱫᱟᱠᱚ ᱡᱮ ᱟᱞᱮ ᱥᱚᱝᱵᱤᱫᱷᱟᱱ ᱞᱮᱠᱟᱛᱮ ᱞᱮ ᱠᱟᱹᱢᱤᱭᱮᱫᱟ, ᱥᱚᱝᱵᱤᱫᱷᱟᱱ ᱞᱮᱠᱟᱛᱮ ᱟᱞᱮ ᱱᱚᱣᱟᱴᱟᱜ ᱞᱮ ᱯᱨᱚᱪᱟᱨ ᱮᱫᱟ᱾ ᱮᱱᱠᱷᱟᱱ ᱩᱱᱠᱩ ᱪᱮᱫ ᱚᱸᱰᱮ ᱫᱤᱥ ᱦᱩᱫᱤᱥ ᱥᱮ ᱪᱮᱫ ᱨᱤᱯᱞᱟᱭ ᱮᱢ ᱫᱚᱨᱠᱟᱨ ᱠᱟᱱᱟ ᱫᱤᱥᱚᱢ ᱦᱚᱲ ᱠᱚ? ᱩᱱᱠᱩ ᱛᱟᱭᱚᱢ ᱥᱮᱸᱜᱮᱞ ᱚᱵᱷᱤᱡᱟᱱ ᱪᱮᱫ ᱨᱤᱯᱞᱟᱭ ᱠᱚ ᱮᱢᱟ ᱠᱚᱣᱟ, ᱮᱱᱠᱷᱟᱱ ᱵᱮᱥᱚᱜᱼᱟ? ᱟᱫᱚ ᱩᱱᱠᱩ ᱢᱮᱛᱟ ᱠᱚᱢᱟ, ᱥᱚᱝᱵᱤᱫᱷᱟᱱ ᱨᱮᱫᱚ ᱚᱠᱟᱨᱮ ᱚᱞ ᱟᱠᱟᱱ ᱛᱟᱯᱮᱭᱟ ᱟᱯᱮ ᱡᱟᱦᱟᱸ ᱯᱮ ᱠᱟᱹᱢᱤᱭᱮᱫᱟ? ᱟᱞᱮᱭᱟᱜ ᱢᱟ ᱚᱞ ᱢᱮᱱᱟᱜᱼᱟ, ᱟᱯᱮᱭᱟᱜ ᱫᱚ ᱚᱠᱟᱨᱮ ᱚᱞ ᱢᱮᱱᱟᱜᱼᱟ? ᱟᱫᱚ ᱱᱚᱣᱟ ᱡᱤᱱᱤᱥ ᱰᱤᱵᱮᱴ ᱞᱟᱹᱜᱤᱫ ᱟᱵᱚᱨᱮᱱ ᱡᱟᱦᱟᱸᱭ ᱠᱚ ᱵᱤᱨᱳᱫᱷ ᱮᱫ ᱠᱚᱣᱟ, ᱩᱱᱠᱩ ᱴᱷᱮᱱ ᱦᱚᱸ ᱥᱚᱞᱤᱰ ᱞᱚᱡᱤᱠ ᱛᱟᱦᱮᱱ ᱫᱚᱨᱠᱟᱨ ᱠᱟᱱᱟ᱾ ᱡᱮ ᱛᱮᱦᱮᱧ ᱟᱢ ᱡᱮ ᱥᱚᱝᱵᱤᱫᱷᱟᱱ ᱨᱮᱱᱟᱜ ᱦᱟᱣᱟᱞᱟ ᱮᱢ ᱠᱟᱛᱮᱱ ᱛᱮᱦᱮᱧ ᱟᱢ ᱥᱚᱝᱵᱤᱫᱷᱟᱱ ᱫᱚ ᱱᱚᱣᱟ ᱟᱢᱮ ᱢᱮᱱ ᱟᱠᱟᱫ ᱢᱮᱭᱟ ᱡᱮ ᱤᱧ ᱢᱤᱫᱴᱤᱡ ᱥᱚᱢᱟᱡᱽ ᱨᱟᱹᱯᱩᱫ ᱢᱮ᱾ ᱟᱨᱮ, ᱥᱚᱢᱟᱡᱽ ᱡᱟᱦᱟᱸ ᱨᱮ ᱵᱟᱹᱲᱤᱡ ᱢᱮᱱᱟᱜᱼᱟ, ᱚᱱᱟ ᱫᱚ ᱥᱩᱫᱷᱟᱹᱨ ᱢᱮ, ᱱᱚᱣᱟ ᱜᱮᱛᱚᱭ ᱢᱮᱱᱮᱜᱼᱟ ᱥᱚᱝᱵᱤᱫᱷᱟᱱ᱾ ᱞᱮᱠᱤᱱ ᱥᱚᱢᱟᱡᱽ ᱨᱟᱹᱯᱩᱫ ᱢᱮ, ᱱᱚᱣᱟ ᱢᱟ ᱵᱟᱭ ᱢᱮᱱᱮᱜᱼᱟ ᱥᱚᱝᱵᱤᱫᱷᱟᱱ᱾ ᱚᱠᱟᱨᱮ ᱚᱞ ᱢᱮᱱᱟᱜᱼᱟ? ᱟᱡ ᱮ ᱞᱟᱹᱭ ᱢᱟᱭ ᱥᱮ᱾ ᱟᱵᱚᱣᱟᱜ ᱢᱟ ᱯᱟᱣᱟᱨ ᱢᱮᱱᱟᱜᱼᱟ ᱟᱨᱴᱤᱠᱮᱞ 13 ᱨᱮᱱᱟᱜ, ᱢᱟᱱᱮ 1, 2, 3 ᱨᱮ ᱚᱞ ᱢᱮᱱᱟᱜᱼᱟ ᱡᱮᱛᱮ᱾ 1 ᱠᱷᱚᱱ 3 ᱦᱟᱹᱨᱤᱡ ᱢᱮᱱᱟᱜᱼᱟ᱾ 3 ᱨᱮᱫᱚ ᱛᱟᱵᱚᱱ ᱟᱵᱚᱣᱟᱜ ᱥᱯᱚᱥᱴ ᱢᱮᱱᱟᱜᱼᱟ ᱟᱵᱚᱣᱟᱜ ᱵᱮᱵᱚᱥᱛᱷᱟ ᱨᱮᱱᱟᱜ᱾ ᱦᱮᱸ, 1, 2 ᱨᱮ ᱢᱮᱱᱟᱜᱼᱟ ᱟᱵᱚᱣᱟᱜ ᱠᱷᱤᱞᱟᱯ ᱨᱮ ᱵᱟᱠᱚ ᱵᱮᱱᱟᱣ ᱫᱟᱲᱮᱭᱟᱜᱼᱟ ᱯᱟᱨᱞᱟᱢᱮᱱᱴ, ᱵᱤᱫᱷᱟᱱ ᱥᱚᱵᱷᱟ᱾ ᱱᱩᱭ ᱢᱤᱫᱴᱤᱡ ᱥᱚᱝᱜᱚᱴᱷᱚᱱ ᱪᱤᱠᱟᱭ ᱵᱮᱱᱟᱣᱟᱭ? ᱥᱟᱣᱟᱞ ᱱᱚᱣᱟ ᱦᱤᱡᱩᱜ ᱠᱟᱱᱟ᱾ ᱟᱫᱚ ᱱᱚᱣᱟ ᱡᱤᱱᱤᱥ ᱞᱚᱡᱤᱠᱟᱞᱤ ᱩᱱᱠᱩ ᱥᱟᱶ ᱠᱚ ᱰᱤᱵᱮᱴ ᱢᱟ, ᱩᱱᱠᱩ ᱠᱚ ᱠᱩᱞᱤ ᱢᱟ, ᱚᱠᱟᱨᱮ ᱥᱚᱝᱵᱤᱫᱷᱟᱱ ᱨᱮ ᱚᱞ ᱟᱠᱟᱱᱟ ᱭᱟ? ᱦᱮᱸ? ᱥᱟᱞᱠᱷᱟᱱ ᱢᱩᱨᱢᱩ ᱛᱮᱦᱮᱧ ᱦᱟᱹᱨᱤᱡ ᱥᱚᱝᱵᱤᱫᱷᱟᱱ ᱨᱮᱱᱟᱜ ᱯᱟᱴ ᱜᱮ ᱵᱟᱭ ᱯᱟᱲᱦᱟᱣ ᱠᱚᱣᱟ᱾ ᱟᱹᱞᱤᱧ ᱥᱟᱨᱡᱚ, ᱟᱞᱮ ᱡᱟᱢᱥᱮᱫᱽᱯᱩᱨ ᱥᱩᱨ ᱨᱮᱜᱮ ᱛᱟᱦᱮᱱᱟ, ᱟᱹᱞᱤᱧ ᱞᱤᱧ ᱵᱟᱲᱟᱭᱟ᱾ ᱥᱚᱝᱵᱤᱫᱷᱟᱱ ᱠᱤᱛᱟᱹᱵ ᱜᱮ ᱵᱟᱭ ᱚᱰᱚᱠ ᱠᱟᱛᱮ ᱫᱮᱠᱷᱟᱣ ᱟᱠᱚᱣᱟ ᱚᱠᱟᱨᱮ ᱛᱤᱱᱟᱹᱜ ᱪᱮᱫ ᱚᱞ ᱟᱠᱟᱱᱟ᱾ ᱯᱷᱤᱯᱛᱷ ᱥᱤᱰᱩᱞ ᱨᱮᱱᱟᱜ ᱨᱮ ᱡᱟᱦᱟᱸ ᱡᱮ ᱟᱵᱚᱣᱟᱜ ᱜᱨᱟᱢ ᱥᱚᱵᱷᱟ ᱚᱫᱷᱤᱠᱟᱨ ᱟᱨ ᱚᱱᱟ ᱥᱟᱶ ᱨᱤᱞᱮᱥᱚᱱ ᱢᱮᱱᱟᱜᱼᱟ ᱟᱨᱴᱤᱠᱮᱞ 13, ᱚᱱᱟ ᱥᱟᱶ ᱨᱤᱞᱮᱥᱚᱱ ᱢᱮᱱᱟᱜᱼᱟ ᱟᱨᱴᱤᱠᱮᱞ 19 ᱨᱮᱱᱟᱜ ᱯᱟᱨᱟ 5 ᱟᱨ 6, ᱦᱮᱸ, ᱚᱱᱟ ᱥᱟᱶ ᱡᱩᱲᱟᱹᱣ ᱢᱮᱱᱟᱜᱼᱟ ᱟᱨᱴᱤᱠᱮᱞ 147, ᱚᱱᱟ ᱥᱟᱶ ᱡᱩᱲᱟᱹᱣ ᱢᱮᱱᱟᱜᱼᱟ 140, ᱚᱱᱟ ᱥᱟᱶ ᱡᱩᱲᱟᱹᱣ ᱢᱮᱱᱟᱜᱼᱟ 368 ᱡᱩᱲᱟᱹᱣ ᱢᱮᱱᱟᱜᱼᱟ, ᱚᱱᱟ ᱥᱟᱶ ᱡᱩᱲᱟᱹᱣ ᱢᱮᱱᱟᱜᱼᱟ 243M, 243M ZC ᱢᱮᱱᱟᱜᱼᱟ᱾ ᱱᱚᱣᱟ ᱠᱚ ᱪᱮᱫᱟᱜ ᱵᱟᱭ ᱞᱟᱹᱭᱟ ᱟᱡ? ᱱᱚᱣᱟ ᱠᱚ ᱟᱡ ᱮ ᱞᱟᱹᱭ ᱟᱠᱚᱣᱟ ᱢᱤᱫ ᱫᱤᱱ ᱜᱟᱱ, ᱠᱚᱱᱥᱴᱤᱴᱤᱭᱩᱥᱚᱱ ᱯᱟᱞᱴᱤ ᱠᱟᱛᱮ ᱱᱚᱣᱟ ᱨᱮ ᱱᱚᱰᱮ ᱚᱞ ᱟᱠᱟᱱᱟ, ᱱᱚᱣᱟ ᱚᱫᱷᱤᱠᱟᱨ ᱱᱚᱣᱟ ᱨᱮ ᱱᱚᱰᱮ ᱚᱞ ᱟᱠᱟᱱᱟ᱾ ᱱᱚᱣᱟ ᱡᱤᱱᱤᱥ ᱫᱚ ᱛᱮᱦᱮᱧ ᱦᱟᱹᱨᱤᱡ ᱥᱟᱞᱠᱷᱟᱱ ᱢᱩᱨᱢᱩ ᱟᱡ ᱨᱮᱱ ᱠᱮᱰᱟᱨ ᱠᱚ ᱵᱟᱭ ᱞᱟᱹᱭ ᱟᱠᱚᱣᱟ᱾ ᱟᱡ ᱫᱚ ᱠᱷᱟᱹᱞᱤ ᱥᱮᱸᱜᱮᱞ, ᱥᱮᱸᱜᱮᱞ, ᱥᱮᱸᱜᱮᱞ ᱟᱛᱮᱫ ᱟᱡ ᱮᱴᱟᱜ ᱥᱮᱸᱜᱮᱞ ᱢᱟᱹᱡᱷᱤ ᱟᱨ ᱥᱮᱸᱜᱮᱞ ᱯᱟᱨᱜᱟᱱᱟ ᱵᱮᱱᱟᱣ ᱠᱟᱛᱮ ᱵᱮᱵᱚᱥᱛᱷᱟ ᱟᱨ ᱟᱵᱚᱣᱟᱜ ᱥᱚᱢᱟᱡᱽ ᱨᱟᱹᱯᱩᱫ ᱠᱟᱹᱢᱤ ᱨᱮ ᱩᱱᱠᱩ ᱫᱚᱭ ᱞᱟᱜᱟᱣ ᱟᱠᱟᱫ ᱠᱚᱣᱟ᱾ ᱵᱮᱪᱟᱨᱟ ᱩᱱᱠᱩ ᱫᱚ ᱡᱟᱦᱟᱸᱭ ᱠᱟᱹᱢᱤᱭᱟᱹ ᱠᱚᱫᱚ ᱤᱱᱳᱥᱮᱱᱴ ᱜᱮᱭᱟ ᱠᱚ, ᱵᱟᱠᱚ ᱵᱟᱲᱟᱭᱟ᱾ ᱟᱹᱞᱤᱧ ᱫᱚ ᱤᱱᱟᱹ ᱜᱮᱞᱤᱧ ᱢᱮᱱᱟ, ᱤᱱᱳᱥᱮᱱᱴ ᱜᱮᱭᱟ ᱠᱚ, ᱵᱟᱠᱚ ᱵᱟᱲᱟᱭᱟ, ᱞᱚᱡᱤᱠ ᱵᱟᱠᱚ ᱵᱟᱲᱟᱭᱟ᱾ ᱟᱨ ᱢᱟᱱᱮ ᱵᱚᱦᱩᱛ ᱴᱮᱠᱴᱯᱷᱩᱞ ᱩᱱᱠᱩ, ᱡᱟᱦᱟᱸ ᱡᱤᱱᱤᱥ ᱴᱮᱠᱱᱤᱠᱟᱞᱤ ᱩᱱᱠᱩ ᱡᱟᱦᱟᱱᱟᱜ ᱡᱤᱱᱤᱥ ᱢᱚᱴᱮ ᱜᱮ ᱵᱟᱠᱚ ᱵᱟᱲᱟᱭᱟ᱾ ᱟᱫᱚ ᱚᱱᱟᱛᱮ ᱛᱮᱦᱮᱧ ᱡᱩᱫᱤ ᱡᱟᱦᱟᱸᱭ ᱥᱟᱞᱠᱷᱟᱱᱮ ᱯᱟᱸᱡᱟᱭᱮᱭᱟᱭ, ᱥᱚᱢᱟᱡᱽ ᱩᱱᱤ ᱫᱚ ᱵᱟᱭ ᱟᱯᱱᱟᱨ ᱫᱟᱲᱮᱭᱟᱭᱟ᱾ ᱩᱱᱠᱩ ᱫᱚ ᱥᱚᱢᱟᱡᱽ ᱨᱟᱹᱯᱩᱫ ᱦᱚᱲ ᱠᱟᱱᱟ ᱠᱚ᱾ ᱥᱚᱢᱟᱡᱽ ᱡᱩᱫᱤ ᱵᱟᱧᱪᱟᱣ ᱠᱷᱟᱱ, ᱟᱹᱞᱤᱧ ᱦᱚᱸ ᱥᱟᱞᱠᱷᱟᱱ ᱥᱟᱶ ᱞᱤᱧ ᱠᱟᱹᱢᱤ ᱞᱮᱜᱼᱟ 12 ᱥᱟᱞ᱾ ᱟᱹᱞᱤᱧ ᱞᱤᱧ ᱴᱷᱤᱠᱟᱹ ᱠᱮᱜᱼᱟ ᱱᱩᱭ ᱦᱚᱲ ᱫᱚ ᱥᱚᱢᱟᱡᱽ ᱨᱟᱹᱯᱩᱫ ᱮᱫᱟᱭ, ᱟᱞᱮ ᱤᱭᱩᱡᱽ ᱮᱫ ᱞᱮᱭᱟᱭ᱾ ᱥᱚᱢᱟᱡᱽ ᱨᱮ ᱦᱤᱡᱩᱜ ᱠᱟᱱ ᱫᱤᱱ, ᱥᱚᱢᱟᱡᱽ ᱠᱷᱚᱱ ᱢᱟ ᱟᱹᱵᱤᱱ ᱢᱟ ᱵᱟᱹᱵᱤᱱ ᱪᱮᱛᱟᱱᱟ ᱛᱚ᱾ ᱟᱹᱵᱤᱱ ᱞᱟᱠᱷ ᱟᱹᱵᱤᱱ ᱮᱡᱩᱠᱮᱴᱮᱰ ᱛᱟᱦᱮᱱ ᱵᱤᱱ, ᱥᱤᱠᱷᱱᱟᱹᱛ ᱠᱚᱜ ᱵᱤᱱ, ᱞᱟᱠᱷ ᱟᱹᱵᱤᱱ IAS IPS ᱛᱟᱦᱮᱱ ᱵᱤᱱ, ᱢᱚᱱᱛᱨᱤ ᱥᱚᱱᱛᱨᱤ, ᱟᱹᱵᱤᱱ ᱯᱨᱚᱫᱷᱟᱱ ᱢᱚᱱᱛᱨᱤ ᱨᱟᱥᱴᱨᱚᱯᱚᱛᱤ ᱛᱟᱦᱮᱱ ᱵᱤᱱ, ᱥᱚᱢᱟᱡᱽ ᱠᱷᱚᱱ ᱫᱚ ᱵᱟᱹᱵᱤᱱ ᱢᱟᱨᱟᱝ᱾ ᱥᱚᱢᱟᱡᱽ ᱫᱚ ᱩᱱᱟᱹᱜ ᱢᱟᱨᱟᱝ ᱡᱤᱱᱤᱥ ᱠᱟᱱᱟ, ᱵᱮᱵᱚᱥᱛᱟ ᱢᱮᱱᱟᱜᱼᱟ ᱥᱚᱢᱟᱡᱽ ᱨᱮ᱾ ᱟᱨ ᱡᱟᱦᱟᱸᱭᱟᱜ ᱵᱮᱵᱚᱥᱛᱟ ᱢᱮᱱᱟᱜᱼᱟ, ᱮᱴᱟᱜ ᱡᱟᱹᱛᱤ ᱠᱚᱣᱟᱜ ᱫᱚ ᱵᱮᱵᱚᱥᱛᱟ ᱛᱟᱠᱚ ᱵᱟᱹᱱᱩᱜ ᱟᱱᱟ, ᱟᱵᱚᱣᱟᱜ ᱫᱚ ᱵᱮᱵᱚᱥᱛᱟ ᱢᱮᱱᱟᱜᱼᱟ, ᱟᱹᱨᱤᱪᱟᱹᱞᱤ ᱵᱚᱱ ᱢᱮᱱᱮᱫ᱾ ᱢᱟᱱᱭᱟᱛᱟ ᱮᱠᱟᱞ, ᱮᱱᱠᱷᱟᱱ ᱱᱚᱣᱟ ᱠᱚ ᱤᱫᱤ ᱠᱟᱛᱮ ᱱᱤᱛ ᱡᱟᱦᱟᱸ ᱞᱮᱠᱟ ᱦᱟᱸᱜ ᱠᱟᱹᱢᱤ ᱠᱚ ᱪᱟᱞᱟᱜ ᱠᱟᱱᱟ, ᱡᱟᱦᱟᱸ ᱞᱮᱠᱟ ᱫᱚ ᱥᱟᱱᱛᱟᱲ ᱠᱚᱣᱟᱜ ᱨᱮᱱᱟᱜ ᱡᱟᱦᱟᱸ ᱡᱩᱢᱤᱫ, ᱚᱱᱟ ᱨᱟᱹᱯᱩᱫ ᱨᱮᱱᱟᱜ, ᱚᱱᱟ ᱥᱟᱶᱛᱮ ᱡᱟᱦᱟᱸ ᱞᱮᱠᱟ ᱢᱟᱹᱡᱷᱤ ᱵᱮᱵᱚᱥᱛᱷᱟ, ᱱᱚᱣᱟ ᱨᱟᱹᱯᱩᱫ ᱨᱮᱱᱟᱜ ᱠᱚ ᱨᱤᱠᱟᱹᱭᱮᱫᱟ᱾ ᱮᱱᱠᱷᱟᱱ ᱢᱩᱪᱟᱹᱫ ᱨᱮ ᱱᱚᱣᱟ ᱠᱚ ᱤᱫᱤ ᱠᱟᱛᱮ ᱟᱵᱚᱨᱮᱱ ᱡᱩᱣᱟᱹᱱ ᱠᱚ, ᱚᱱᱟ ᱥᱟᱶᱛᱮ ᱫᱤᱥᱚᱢ ᱦᱚᱲ ᱠᱚ ᱪᱮᱫ ᱫᱤᱥ ᱦᱩᱫᱤᱥ ᱮᱢ ᱯᱟᱥᱱᱟᱣ ᱠᱚᱣᱟ? ᱵᱟᱥ, ᱟᱹᱞᱤᱧ ᱫᱚ ᱱᱚᱣᱟ ᱫᱤᱥᱚᱢ ᱦᱚᱲ ᱨᱮᱱ ᱱᱚᱣᱟ ᱜᱮ, ᱟᱹᱞᱤᱧ ᱡᱩᱣᱟᱹᱱ ᱠᱚᱲᱟ ᱠᱚ, ᱡᱩᱣᱟᱹᱱ ᱠᱩᱲᱤ ᱠᱚ, ᱪᱟᱦᱮ ᱥᱤᱠᱷᱱᱟᱹᱛ, ᱟᱵᱚᱨᱮᱱ ᱡᱟᱦᱟᱸ ᱛᱤᱱᱟᱹᱜ ᱜᱮ ᱥᱤᱠᱷᱱᱟᱹᱛ ᱟᱠᱟᱱ ᱦᱚᱲ ᱠᱚ, ᱪᱟᱹᱠᱨᱤ ᱵᱟᱹᱠᱨᱤᱭᱟᱱ ᱦᱚᱲ ᱠᱚ, ᱟᱹᱞᱤᱧ ᱫᱚᱞᱤᱧ ᱢᱮᱱᱟ ᱡᱮ ᱥᱚᱢᱟᱡᱽ ᱨᱮ ᱡᱟᱦᱟᱸ ᱜᱮ ᱵᱮᱵᱟᱹᱲᱤᱡ ᱢᱮᱱᱟᱜᱼᱟ, ᱱᱚᱣᱟ ᱫᱚ ᱥᱟᱱᱟᱢ ᱠᱚ ᱫᱩᱲᱩᱵ ᱢᱤᱫ ᱠᱟᱛᱮᱱ ᱵᱚᱱ ᱥᱟᱞᱟ ᱵᱟᱪᱷᱟᱣᱟ ᱟᱨ ᱪᱮᱯᱮᱫ ᱟᱵᱚᱱ᱾ ᱥᱚᱝᱵᱤᱫᱷᱟᱱ ᱨᱮ ᱪᱮᱫ ᱚᱞ ᱟᱠᱟᱱᱟ, ᱟᱵᱚᱣᱟᱜ ᱨᱟᱭᱨᱤᱛ ᱪᱮᱫ ᱮ ᱢᱮᱱᱮᱜᱼᱟ, ᱱᱚᱣᱟ ᱵᱚᱱ ᱪᱮᱯᱮᱫᱟ᱾ ᱟᱨ ᱪᱮᱯᱮᱫ ᱠᱟᱛᱮᱫ ᱚᱱᱟ ᱵᱚᱱ ᱥᱟᱞᱟ ᱵᱟᱪᱷᱟᱣᱟ ᱡᱮ ᱡᱟᱦᱟᱸ ᱵᱟᱹᱲᱤᱡᱼᱟ, ᱱᱚᱣᱟ ᱫᱚᱵᱚᱱ ᱥᱟᱦᱟᱭᱟ, ᱟᱨ ᱡᱟᱦᱟᱸ ᱱᱟᱯᱟᱭᱟ, ᱚᱱᱟ ᱫᱚᱵᱚᱱ ᱟᱯᱱᱟᱨᱟ᱾ ᱟᱹᱞᱤᱧ ᱚᱱᱟ ᱫᱚ ᱵᱟᱹᱞᱤᱧ ᱢᱮᱱᱟ ᱡᱮ ᱢᱟᱹᱡᱷᱤ ᱡᱮᱛᱮᱭᱟᱜ ᱜᱮᱠᱚ ᱜᱟᱱᱮᱜᱼᱟ᱾ ᱦᱩᱭ ᱫᱟᱲᱮᱭᱟᱜᱼᱟ ᱠᱤᱪᱷᱩ ᱜᱟᱱ ᱡᱤᱱᱤᱥ ᱱᱤᱛᱚᱜᱟᱜ ᱯᱚᱨᱤᱥᱛᱷᱤᱛᱤ ᱦᱤᱥᱟᱹᱵ ᱛᱮ ᱨᱟᱡᱽᱱᱤᱛᱤ ᱠᱚ ᱵᱟᱝ ᱠᱚ ᱵᱩᱡᱷᱟᱹᱣ ᱫᱟᱲᱮᱭᱟᱜᱼᱟ, ᱨᱟᱡᱽ ᱟᱹᱨᱤᱪᱟᱹᱞᱤ ᱨᱮᱱᱟᱜ ᱵᱮᱵᱚᱥᱛᱷᱟ ᱥᱟᱞᱟᱜ ᱟᱵᱚᱣᱟᱜ ᱫᱚ ᱩᱱᱟᱹᱜ ᱡᱩᱯᱲᱟᱣ ᱵᱟᱹᱱᱩᱜ ᱟᱱᱟᱝ, ᱵᱷᱳᱴ ᱮᱢ ᱥᱩᱢᱩᱫ ᱵᱚᱱ ᱵᱟᱲᱟᱭᱟ᱾ ᱱᱤᱛᱚᱜᱟᱜ ᱟᱹᱨᱤᱪᱟᱹᱞᱤ ᱨᱮ ᱟᱵᱚ ᱨᱟᱡᱽᱱᱤᱛᱤ ᱪᱮᱫ ᱞᱮᱠᱟᱨᱮ ᱟᱵᱚ ᱵᱚᱱ ᱢᱮᱥᱟᱭ ᱛᱮ ᱟᱵᱚ ᱦᱚᱸ ᱨᱟᱡᱽᱟᱹᱨᱤ ᱨᱮ ᱢᱮᱥᱟ ᱞᱮᱱᱠᱷᱟᱱ ᱟᱵᱚᱣᱟᱜ ᱫᱟᱲᱮ ᱞᱟᱦᱟᱜᱼᱟ, ᱫᱟᱲᱮ ᱥᱟᱨᱥᱟᱜᱼᱟ, ᱦᱚᱠ ᱟᱹᱭᱫᱟᱹᱨᱤ ᱵᱚᱱ ᱧᱟᱢᱟ, ᱚᱱᱟ ᱵᱚᱱ ᱢᱟᱱᱮ ᱜᱟᱞᱚᱪ ᱢᱤᱫᱟ, ᱜᱟᱞᱚᱪ ᱟᱵᱚᱱ᱾ ᱟᱹᱛᱩ ᱨᱮᱵᱚᱱ ᱫᱩᱯᱲᱩᱵ ᱞᱮᱱᱠᱷᱟᱱ, ᱜᱟᱞᱚᱪ ᱞᱮᱠᱷᱟᱱ ᱜᱮ ᱱᱟᱯᱟᱭᱟᱜ ᱚᱰᱚᱠᱚᱜᱼᱟ, ᱵᱟᱹᱲᱤᱡᱟᱜ ᱥᱟᱦᱟ ᱠᱟᱛᱮ ᱱᱟᱯᱟᱭᱟᱜ ᱵᱚᱱ ᱚᱰᱚᱠᱟ, ᱵᱟᱪᱷᱟᱣ ᱟᱵᱚᱱ ᱟᱨ ᱚᱱᱟ ᱵᱚᱱ ᱟᱯᱱᱟᱨᱟ, ᱚᱱᱟ ᱛᱮᱵᱚᱱ ᱪᱟᱞᱟᱜᱼᱟ᱾ ᱟᱹᱞᱤᱧᱟᱜ ᱫᱚ ᱱᱚᱣᱟ ᱜᱮ ᱢᱮᱱ ᱛᱟᱦᱮᱸ᱾ ᱮᱠᱮᱵᱟᱨᱮ, ᱮᱱᱠᱷᱟᱱ ᱢᱩᱪᱟᱹᱫ ᱚᱠᱛᱚ ᱨᱮ ᱟᱨ ᱢᱤᱫᱴᱟᱝ ᱠᱩᱠᱞᱤ ᱵᱟᱝ ᱨᱟᱠᱟᱵ ᱞᱮᱠᱷᱟᱱ ᱜᱮ ᱵᱟᱝ ᱜᱟᱱᱚᱜ ᱠᱟᱱᱟ, ᱡᱟᱦᱟᱸ ᱞᱮᱠᱟᱛᱮ ᱱᱟᱦᱟᱜ ᱢᱩᱪᱟᱹᱫ ᱵᱮᱲᱟ ᱨᱮ ᱚᱠᱛᱚ ᱦᱚᱸ ᱮᱠᱵᱟᱨᱮ ᱠᱷᱟᱴᱚ ᱜᱮᱭᱟ᱾ ᱮᱱᱠᱷᱟᱱ ᱥᱮᱸᱜᱮᱞ ᱚᱵᱷᱤᱡᱟᱱᱟᱜ ᱡᱟᱦᱟᱸᱭ ᱞᱟᱹᱭ ᱫᱟᱭ, ᱟᱡ ᱦᱟᱥᱟ ᱵᱷᱟᱥᱟ ᱤᱫᱤ ᱠᱟᱛᱮ ᱠᱟᱹᱢᱤᱭ ᱫᱟᱭ, ᱦᱟᱥᱟ ᱵᱟᱧᱪᱟᱣ ᱤᱫᱤ ᱠᱟᱛᱮ ᱠᱟᱹᱢᱤᱭ ᱫᱟᱭ, ᱮᱱᱠᱷᱟᱱ ᱟᱢ ᱢᱟ ᱥᱮᱸᱜᱮᱞ ᱚᱵᱷᱤᱡᱟᱱ ᱨᱤᱱᱤᱡ ᱡᱟᱦᱟᱸ ᱟᱹᱭᱩᱨᱤᱭᱟᱹ ᱥᱟᱞᱠᱷᱟᱱ ᱢᱩᱨᱢᱩ ᱥᱟᱶ ᱮᱢ ᱠᱟᱹᱢᱤ ᱟᱠᱟᱫᱟ, ᱟᱨ ᱛᱤᱱᱟᱹᱜ ᱴᱟᱭ ᱠᱟᱹᱢᱤ ᱟᱠᱟᱫᱟᱭ ᱦᱟᱥᱟ ᱵᱟᱧᱪᱟᱣ ᱤᱫᱤ ᱠᱟᱛᱮ? ᱟᱹᱞᱤᱧ ᱞᱤᱧ ᱱᱚᱣᱟ ᱥᱟᱹᱨᱤᱭᱟᱜ ᱞᱤᱧ ᱞᱟᱹᱭ ᱟᱵᱤᱱᱟ, ᱵᱷᱟᱨᱚᱛ ᱡᱟᱠᱟᱛ ᱨᱮ ᱟᱹᱞᱤᱧ ᱡᱟᱦᱟᱸ ᱛᱤᱱᱟᱹᱜ, ᱟᱹᱞᱤᱧ ᱟᱹᱫᱤᱵᱟᱹᱥᱤ ᱢᱟᱦᱟᱥᱚᱵᱷᱟ ᱯᱚᱥᱴᱟ ᱥᱮᱫ ᱠᱷᱚᱱ ᱭᱟ ᱜᱨᱟᱢ ᱥᱚᱵᱷᱟ ᱠᱷᱚᱱ ᱟᱹᱞᱤᱧ ᱵᱤᱱᱟᱹ ᱟᱱᱫᱳᱞᱚᱱ ᱛᱮ ᱡᱟᱦᱟᱸ ᱛᱤᱱᱟᱹᱜ ᱦᱟᱥᱟ ᱟᱹᱞᱤᱧ ᱞᱤᱧ ᱵᱟᱧᱪᱟᱣ ᱟᱠᱟᱫᱼᱟ, ᱥᱟᱞᱠᱷᱟᱱ ᱢᱩᱨᱢᱩ ᱭᱟ ᱮᱴᱟᱜ ᱥᱚᱝᱜᱚᱴᱷᱚᱱ ᱫᱚ ᱢᱚᱴᱮ ᱜᱮ ᱢᱤᱫᱴᱤᱡ 1 ᱤᱧᱪᱤ ᱦᱟᱥᱟ ᱟᱹᱫᱤᱵᱟᱹᱥᱤᱭᱟᱜ ᱦᱟᱥᱟ ᱵᱟᱝ ᱠᱚ ᱵᱟᱧᱪᱟᱣ ᱟᱠᱟᱫᱼᱟ᱾ ᱡᱩᱫᱤ 1 ᱤᱧᱪᱤ ᱦᱚᱸ ᱡᱩᱫᱤ ᱵᱟᱧᱪᱟᱣ ᱟᱠᱟᱫ ᱥᱟᱞᱠᱷᱟᱱ ᱢᱩᱨᱢᱩ ᱭᱟ ᱥᱮᱸᱜᱮᱞ ᱚᱵᱷᱤᱭᱟᱱ ᱣᱟᱞᱟ, ᱮᱱᱠᱷᱟᱱ ᱠᱚ ᱞᱟᱹᱭ ᱢᱟ, ᱟᱞᱮ ᱱᱚᱰᱮ ᱞᱮ ᱵᱟᱧᱪᱟᱣ ᱟᱠᱟᱫ ᱠᱚᱣᱟ᱾ ᱟᱹᱞᱤᱧ ᱢᱟ ᱟᱹᱰᱤᱜᱟᱱ ᱩᱫᱟᱦᱚᱨᱚᱱ ᱞᱤᱧ ᱞᱟᱹᱭ ᱫᱟᱲᱮᱭᱟᱜ ᱜᱮᱭᱟ᱾ ᱢᱚᱫᱽᱫᱷᱚ ᱯᱨᱚᱫᱮᱥ ᱨᱮᱱᱟᱜ ᱢᱮᱱᱟᱜᱼᱟ, ᱡᱷᱟᱲᱠᱷᱚᱸᱰ ᱨᱮᱱᱟᱜ ᱮᱭᱟᱨᱯᱳᱨᱴ ᱠᱚ, ᱱᱚᱜᱼᱚᱭ ᱱᱟ ᱤᱱᱴᱟᱨᱱᱮᱥᱱᱟᱞ ᱮᱭᱟᱨᱯᱳᱨᱴ ᱠᱚ ᱵᱟᱭ ᱵᱮᱱᱟᱣ ᱞᱮᱱᱟ, ᱡᱤᱱᱫᱟᱞ ᱟᱨ ᱵᱷᱩᱥᱚᱱ ᱱᱩᱠᱩ ᱞᱟᱜᱟᱭᱮᱱᱟ, ᱢᱮᱠᱟᱱ ᱥᱴᱤᱞ ᱱᱚᱰᱮ ᱵᱟᱝ ᱵᱮᱱᱟᱣ ᱦᱚᱪᱚᱣᱟᱜ ᱮᱱᱟ, ᱚᱸᱰᱮ 56ᱴᱤ ᱟᱹᱛᱩ ᱵᱟᱧᱪᱟᱣ ᱮᱱᱟ᱾ ᱡᱤᱱᱫᱟᱞ ᱟᱨ ᱵᱷᱩᱥᱚᱱ ᱯᱚᱴᱠᱟ ᱵᱞᱚᱠ ᱨᱮ ᱵᱮᱱᱟᱜ ᱨᱮᱱᱟᱜ ᱛᱟᱦᱮᱸ ᱠᱟᱱᱟ, 240ᱴᱤ ᱟᱹᱛᱩ ᱵᱟᱧᱪᱟᱣ ᱮᱱᱟ᱾ Heavy motor vehicle training centre, ᱚᱸᱰᱮ ᱟᱹᱵᱤᱱ ᱥᱟᱛᱴᱤ ᱟᱹᱛᱩ ᱵᱟᱧᱪᱟᱣ ᱮᱱᱟ᱾ ᱟᱹᱵᱤᱱ ᱫᱷᱟᱞᱵᱷᱩᱝᱜᱚᱲ ᱨᱮ ᱮᱭᱟᱨᱯᱳᱨᱴ ᱵᱮᱱᱟᱜᱼᱟ ᱢᱮᱱᱛᱮ, ᱚᱱᱟ ᱱᱤᱛᱚᱜ ᱦᱟᱹᱨᱤᱡ ᱵᱟᱭ ᱥᱟᱠᱥᱮᱥ ᱞᱮᱱᱟ᱾ ᱛᱚ ᱟᱹᱞᱤᱧ ᱢᱟ ᱱᱚᱜᱼᱚᱭ ᱩᱱᱟᱹᱜ ᱜᱟᱱ ᱵᱟᱧᱪᱟᱣ ᱨᱮᱜᱮ ᱢᱮᱱᱟᱜ ᱞᱤᱧᱟ᱾ ᱟᱹᱞᱤᱧ ᱵᱟᱹᱞᱤᱧ ᱞᱟᱹᱭ ᱵᱟᱲᱟᱭᱟ, ᱦᱚᱲ ᱠᱚ ᱵᱟᱲᱟᱭ ᱞᱤᱧᱟ᱾ ᱟᱹᱞᱤᱧ ᱫᱚ ᱡᱟᱦᱟᱸ ᱨᱮ ᱟᱹᱞᱤᱧᱟᱜ ᱡᱟᱸᱜᱟ ᱡᱩᱫᱤ ᱟᱬᱜᱚᱱᱟ, ᱚᱸᱰᱮ ᱫᱚ ᱥᱚᱨᱠᱟᱨ ᱟᱨ ᱚᱸᱰᱮ ᱯᱨᱚᱥᱟᱥᱚᱱ ᱫᱚ ᱫᱟᱹᱲ ᱦᱩᱭ ᱟᱹᱠᱤᱱᱟ᱾ ᱟᱹᱞᱤᱧ ᱱᱚᱣᱟ ᱞᱤᱧ ᱢᱮᱱᱟ, ᱟᱹᱞᱤᱧ ᱟᱹᱭᱤᱱ ᱛᱮᱞᱤᱧ ᱪᱟᱞᱟᱜᱼᱟ ᱟᱨ ᱟᱹᱞᱤᱧᱟᱜ ᱵᱮᱵᱚᱥᱛᱷᱟ ᱥᱟᱶᱛᱮ ᱤᱫᱤ ᱠᱟᱛᱮ ᱞᱤᱧ ᱪᱟᱞᱟᱜᱼᱟ᱾ ᱟᱹᱞᱤᱧ ᱫᱚ ᱵᱟᱹᱞᱤᱧ ᱟᱱᱫᱳᱞᱚᱱᱟ, ᱟᱹᱞᱤᱧ ᱫᱚ ᱚᱠᱟ ᱨᱮᱦᱚᱸ ᱵᱟᱹᱞᱤᱧ ᱟᱱᱫᱳᱞᱚᱱ ᱟᱠᱟᱫ ᱱᱤᱛᱚᱜ ᱦᱟᱹᱨᱤᱡ᱾ ᱞᱮᱠᱤᱱ ᱟᱹᱞᱤᱧ ᱫᱚ ᱩᱱᱠᱩ ᱢᱚᱱᱛᱚᱨ ᱞᱤᱧ ᱞᱟᱹᱭ ᱟᱠᱚᱣᱟ ᱟᱨ ᱟᱱᱫᱳᱞᱚᱱ ᱨᱮᱱᱟᱜ ᱛᱟᱹᱨᱤᱠᱟ ᱞᱤᱧ ᱞᱟᱹᱭ ᱟᱠᱚᱣᱟ, ᱫᱤᱥ ᱦᱩᱫᱤᱥ ᱞᱤᱧ ᱮᱢᱟ ᱠᱚᱣᱟ, ᱠᱟᱜᱚᱡᱽ ᱯᱚᱛᱚᱨ ᱞᱤᱧ ᱮᱢᱟ ᱠᱚᱣᱟ, ᱟᱹᱭᱤᱱ ᱨᱮᱱᱟᱜ ᱡᱟᱦᱟᱸ ᱜᱮ ᱥᱩᱯᱨᱤᱢ ᱠᱳᱨᱴ ᱨᱮᱱᱟᱜ ᱚᱨᱰᱟᱨ ᱞᱤᱧ ᱞᱟᱹᱭ ᱟᱠᱚᱣᱟ ᱡᱮ ᱱᱚᱣᱟ ᱱᱚᱝᱠᱟ ᱚᱨᱰᱟᱨ ᱟᱠᱟᱱᱟ, ᱱᱚᱝᱠᱟ ᱯᱮ ᱨᱚᱲ ᱞᱮᱠᱷᱟᱱ ᱱᱚᱣᱟ ᱱᱚᱣᱟ ᱦᱩᱭᱩᱜᱼᱟ᱾ ᱛᱚ ᱤᱱᱟᱹ ᱠᱷᱟᱱ ᱛᱤᱱᱟᱹᱜ ᱱᱟᱯᱟᱭᱟ ᱢᱟᱥᱮ? ᱨᱤᱠᱥ ᱦᱚᱸ ᱵᱟᱹᱱᱩᱜ ᱟᱱᱟᱝ, ᱠᱟᱹᱢᱤ ᱦᱚᱸ ᱜᱟᱱ ᱮᱱᱟ, ᱥᱚᱢᱟᱡᱽ ᱨᱮᱱ ᱦᱚᱲ ᱦᱚᱸᱠᱚ ᱪᱮᱸᱜᱷᱟᱭᱮᱱᱟ, ᱪᱮᱴᱠᱟᱨ ᱮᱱᱟ, ᱢᱟᱱᱮ ᱦᱚᱠ ᱟᱹᱭᱫᱟᱹᱨᱤ ᱦᱟᱛᱟᱣ ᱞᱟᱹᱜᱤᱫ ᱩᱱᱤᱭᱟᱜ ᱢᱟᱱᱮ ᱪᱮᱫ ᱥᱟᱦᱟᱥ ᱦᱚᱸ ᱵᱟᱲᱦᱟᱣ ᱮᱱᱟ, ᱮᱠᱥᱯᱮᱨᱤᱢᱮᱱᱴ ᱦᱚᱸ ᱮᱠᱥᱯᱮᱨᱤᱢᱮᱱᱴ ᱠᱮᱜᱼᱟ᱾ ᱛᱚ ᱤᱱᱟᱹ ᱠᱷᱟᱱ ᱛᱤᱱᱟᱹᱜ ᱯᱷᱟᱭᱫᱟ ᱦᱩᱭᱱᱟ? ᱞᱤᱰᱟᱨ ᱵᱤᱱ ᱵᱮᱱᱟᱣ ᱠᱮᱫ ᱠᱚᱣᱟ, ᱞᱮᱠᱤᱱ ᱟᱡ ᱫᱚ ᱞᱤᱰᱟᱨ ᱫᱚ ᱵᱟᱭ ᱵᱮᱱᱟᱣᱮᱫ ᱠᱚᱣᱟ, ᱩᱱᱠᱩ ᱫᱚ ᱠᱮᱰᱟᱨ ᱠᱟᱱᱟ ᱠᱚ᱾ ᱡᱟᱦᱟᱸ ᱟᱡ ᱮ ᱞᱟᱹᱭᱟᱭ, ᱚᱱᱟ ᱠᱚ ᱠᱟᱹᱢᱤᱭᱟ᱾ ᱞᱮᱠᱤᱱ ᱟᱹᱞᱤᱧ ᱫᱚ ᱚᱱᱠᱟ ᱫᱚ ᱵᱟᱝ, ᱞᱤᱰᱟᱨ ᱟᱡ ᱞᱤᱧ ᱵᱮᱱᱟᱣᱮᱭᱟ, ᱟᱡ ᱦᱟᱥᱟᱭ ᱵᱟᱧᱪᱟᱣᱟᱭ, ᱟᱹᱞᱤᱧ ᱫᱚ ᱵᱟᱹᱞᱤᱧ ᱞᱤᱰᱟᱨᱚᱜᱼᱟ᱾ ᱱᱚᱣᱟ ᱠᱟᱱᱟ ᱛᱟᱹᱨᱤᱠᱟ ᱠᱟᱱᱟ ᱦᱩᱱᱟᱹᱝ᱾ ᱮᱠᱟᱞ, ᱟᱭᱢᱟ ᱥᱟᱨᱦᱟᱣ᱾ ᱛᱮᱦᱮᱧ ᱵᱚᱱ ᱧᱟᱢ ᱞᱮᱫ ᱛᱟᱦᱮᱸᱫ, ᱡᱟᱦᱟᱸ ᱫᱚ ᱟᱵᱚᱨᱮᱱ ᱦᱚᱲ ᱠᱚ ᱢᱮᱱᱟ ᱡᱮ ᱞᱟᱹᱲᱦᱟᱹᱭ ᱞᱮᱱᱠᱷᱟᱱ ᱜᱮ ᱦᱟᱥᱟ ᱵᱟᱧᱪᱟᱜᱼᱟ᱾ ᱟᱹᱞᱤᱧ ᱞᱤᱧ ᱢᱮᱱᱟ, ᱢᱤᱫᱴᱤᱡ ᱟᱜᱼᱥᱟᱨ ᱭᱟ ᱴᱷᱮᱸᱜᱟ ᱵᱟᱭ ᱪᱟᱞᱟᱜᱼᱟ, ᱢᱤᱫᱴᱤᱡ ᱜᱩᱞᱤ ᱵᱟᱭ ᱪᱟᱞᱟᱜᱼᱟ, ᱞᱮᱠᱤᱱ ᱥᱚᱨᱠᱟᱨ ᱦᱚᱸ ᱟᱹᱞᱤᱧ ᱞᱤᱧ ᱢᱚᱡᱽᱵᱩᱨ ᱫᱟᱲᱮᱭᱟᱭᱟ᱾ ᱞᱮᱠᱤᱱ ᱚᱱᱟ ᱛᱟᱹᱨᱤᱠᱟ ᱛᱮ ᱪᱟᱞᱟᱜ ᱦᱩᱭᱩᱜᱼᱟ᱾ ᱥᱚᱨᱠᱟᱨ ᱢᱚᱡᱽᱵᱩᱨᱚᱜᱼᱟ᱾ ᱟᱹᱞᱤᱧ ᱢᱟ ᱥᱮᱱᱴᱨᱟᱞ ᱜᱚᱵᱷᱚᱨᱱᱢᱮᱱᱴ ᱞᱤᱧ ᱦᱤᱞᱟᱹᱣ ᱫᱟᱲᱮᱭᱟᱫᱮ ᱛᱟᱦᱮᱸᱫ ᱛᱚ᱾ ᱢᱤᱫ ᱵᱟᱨ ᱥᱮᱨᱢᱟ ᱨᱮᱜᱮ ᱯᱩᱨᱟᱹ ᱥᱮᱱᱴᱨᱟᱞ ᱜᱚᱵᱷᱚᱨᱱᱢᱮᱱᱴ ᱮ ᱦᱤᱞᱟᱹᱣ ᱞᱮᱱᱟᱭ, ᱯᱩᱨᱟᱹ PMO office, supreme court ᱠᱚ ᱧᱮᱞ ᱠᱮᱜᱼᱟ ᱟᱹᱞᱤᱧᱟᱜ ᱠᱟᱹᱢᱤ᱾ ᱛᱚ ᱛᱮᱦᱮᱧ ᱩᱱᱤ ᱵᱟᱫᱽᱫᱷᱚ ᱮᱱᱛᱮ ᱛᱮᱦᱮᱧ ᱟᱡ, ᱛᱮᱦᱮᱧ ᱢᱟᱱᱮ ᱠᱚᱝᱜᱨᱮᱥ ᱛᱮᱦᱮᱧ ᱠᱟᱛᱷᱟ ᱠᱚ ᱢᱮᱱᱮᱜᱼᱟ ᱪᱮ ᱨᱟᱦᱩᱞ ᱜᱟᱱᱫᱷᱤ ᱞᱮᱠᱟᱱ ᱠᱚ, ᱡᱮ ᱤᱧ ᱯᱷᱤᱯᱛᱷ ᱥᱤᱰᱩᱞ ᱠᱮ ᱥᱤᱠᱥᱛᱷ ᱥᱤᱰᱩᱞ ᱟᱹᱧ, ᱟᱨ ᱥᱤᱠᱥᱛᱷ ᱥᱤᱰᱩᱞ ᱞᱮᱱᱠᱷᱟᱱ ᱤᱱᱟᱨ ᱞᱟᱭᱤᱱ ᱯᱟᱨᱢᱤᱴ ᱨᱮᱱᱟᱜ ᱤᱧ ᱠᱟᱛᱷᱟᱧ ᱫᱚᱦᱚᱭᱟ ᱤᱱᱟᱹ ᱯᱚᱨᱮ᱾ ᱟᱞᱮ ᱱᱚᱣᱟ ᱯᱚᱞᱤᱴᱤᱠᱟᱞ ᱤᱥᱩ ᱞᱮ ᱪᱮ ᱵᱟᱝ? ᱢᱟᱥᱮ ᱱᱚᱝᱠᱟᱱᱟᱜ ᱩᱯᱟᱹᱭ ᱠᱚ ᱞᱟᱹᱭ ᱢᱮ, ᱡᱟᱦᱟᱸᱛᱮ ᱟᱵᱚᱨᱮᱱ ᱦᱚᱲ ᱠᱚ ᱠᱮᱴᱮᱡᱚᱜᱼᱟ, ᱤᱠᱳᱱᱚᱢᱤᱠᱟᱞ ᱮᱢᱯᱟᱣᱟᱨᱢᱮᱱᱴ ᱦᱤᱡᱩᱜᱼᱟ᱾ ᱱᱚᱣᱟ ᱜᱮ ᱟᱹᱞᱤᱧᱟᱜ ᱢᱮᱱ᱾ ᱮᱠᱟᱞ, ᱟᱭᱢᱟ ᱥᱟᱨᱦᱟᱣ᱾ ᱮᱱᱠᱷᱟᱱ ᱱᱚᱣᱟ ᱠᱚ ᱤᱫᱤ ᱠᱟᱛᱮ ᱡᱟᱦᱟᱸ ᱞᱮᱠᱟ ᱵᱚᱱ ᱠᱟᱛᱷᱟᱭᱮᱱᱟ, ᱡᱟᱦᱟᱸ ᱞᱮᱠᱟ ᱢᱟᱹᱡᱷᱤ ᱵᱚᱫᱚᱞ ᱤᱫᱤ ᱠᱟᱛᱮ, ᱚᱱᱟ ᱥᱟᱶᱛᱮ ᱦᱟᱥᱟ ᱵᱟᱧᱪᱟᱣ ᱤᱫᱤ ᱠᱟᱛᱮ, ᱟᱹᱠᱤᱞᱟᱱ ᱦᱚᱲ ᱠᱚᱫᱚ ᱱᱤᱦᱟᱹᱛ ᱵᱚᱱ ᱵᱩᱡᱷᱟᱹᱣ ᱟᱠᱟᱫᱟ᱾ ᱮᱱᱠᱷᱟᱱ ᱡᱟᱦᱟᱸᱭ ᱠᱚ ᱦᱟᱸᱜ ᱱᱚᱣᱟ ᱵᱷᱤᱰᱤᱭᱳ ᱵᱚᱱ ᱧᱮᱞᱟ, ᱮᱱᱠᱷᱟᱱ ᱟᱯᱮ ᱠᱚᱣᱟᱜ ᱪᱮᱫ ᱫᱤᱥ ᱦᱩᱫᱤᱥ, ᱚᱱᱟ ᱦᱚᱸ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱤᱱᱟᱹᱜ ᱡᱚᱛᱷᱟᱛᱚᱜ ᱠᱟᱱᱟ, ᱵᱟᱝ ᱡᱚᱛᱷᱟᱛᱚᱜ ᱠᱟᱱᱟ, ᱚᱱᱟ ᱦᱚᱸ ᱫᱤᱥ ᱦᱩᱫᱤᱥ ᱯᱟᱥᱱᱟᱣ ᱛᱟᱵᱚᱱ ᱯᱮ᱾ ᱚᱱᱟ ᱥᱟᱶᱛᱮ ᱡᱟᱦᱟᱸ ᱞᱮᱠᱟ ᱫᱚ ᱱᱤᱛ ᱥᱮᱸᱜᱮᱞ ᱚᱵᱷᱤᱡᱟᱱ ᱮ ᱠᱟᱹᱢᱤ ᱠᱟᱱᱟ, ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱚᱱᱟ ᱦᱚᱸ ᱵᱟᱲᱟᱭ ᱦᱚᱪᱚ ᱛᱟᱵᱚᱱ ᱯᱮ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱟᱹᱰᱤ ᱱᱟᱯᱟᱭ ᱵᱩᱡᱷᱟᱹᱣ ᱮᱱᱟ ᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱦᱟᱯᱮᱱ ᱠᱟᱱ ᱫᱤᱱ ᱨᱮ ᱟᱨᱦᱚᱸ ᱱᱚᱝᱠᱟᱱᱟᱜ ᱥᱟᱛᱟᱢ ᱠᱚ ᱤᱫᱤ ᱠᱟᱛᱮ ᱫᱩ ᱫᱮᱞᱟ ᱛᱟᱦᱮᱱᱟ᱾ ᱟᱭᱢᱟ ᱥᱟᱨᱦᱟᱣ᱾ ᱮᱱᱠᱷᱟᱱ ᱫᱤᱥᱚᱢ ᱦᱚᱲ ᱠᱚ ᱢᱩᱪᱟᱹᱫ ᱨᱮ ᱥᱟᱱᱟᱢ ᱠᱚ ᱡᱚᱦᱟᱨ᱾ ᱡᱚᱦᱟᱨ ᱢᱟ ᱛᱚᱵᱮ᱾